ᱥᱟᱹᱜᱩᱱ ᱡᱚᱦᱟᱨ᱾ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱯᱟᱦᱴᱟ ᱥᱮᱫ ᱠᱷᱚᱱ ᱟᱯᱮ ᱥᱟᱱᱟᱢ ᱠᱚᱜᱮ ᱥᱟᱹᱜᱩᱱ ᱥᱤᱸᱜᱟᱹᱲ᱾ ᱟᱥᱟᱭᱮᱫ ᱟᱹᱧ ᱥᱟᱱᱟᱢ ᱠᱚᱜᱮ ᱟᱹᱰᱤ ᱱᱟᱯᱟᱭ ᱢᱮᱱᱟᱜ ᱯᱮ ᱛᱟᱵᱚᱱᱟ᱾ ᱪᱚᱞᱚ ᱛᱟᱦᱚᱞᱮ ᱛᱮᱦᱮᱧᱟᱜ ᱠᱞᱟᱥ ᱵᱚᱱ ᱮᱛᱚᱦᱚᱵᱟ᱾ ᱪᱚᱞᱚ ᱛᱮᱦᱮᱧ ᱦᱚᱸ ᱛᱟᱦᱚᱞᱮ ᱵᱷᱩᱜᱳᱞ ᱵᱤᱥᱚᱭ ᱠᱷᱚᱱ ᱜᱮ ᱠᱤᱪᱷᱩ ᱯᱨᱮᱠᱴᱤᱥ ᱥᱮᱴ ᱠᱚᱨᱟᱣ ᱟᱵᱚᱱ, ᱡᱟᱦᱟᱸ ᱠᱚᱫᱚ ᱟᱵᱚ ᱥᱟᱢᱱᱮ ᱡᱮᱦᱮᱛᱩ ᱜᱨᱩᱯ ᱥᱤ ᱜᱨᱩᱯ ᱰᱤ ᱮᱠᱡᱟᱢ ᱢᱮᱱᱟᱜ ᱛᱟᱵᱚᱱᱟ, ᱚᱱᱟ ᱵᱟᱠᱷᱨᱟ ᱛᱮᱦᱮᱧ ᱠᱤᱪᱷᱩ ᱵᱚᱱ ᱠᱚᱨᱟᱣᱟ᱾ ᱟᱜᱮ ᱛᱮᱦᱚᱸ ᱡᱮᱢᱚᱱ ᱯᱚᱥᱪᱤᱢ ᱵᱚᱝᱜᱚ ᱥᱚᱢᱯᱚᱨᱠᱮ ᱚᱱᱮᱠ ᱠᱚᱥᱪᱮᱱ ᱠᱚᱨᱟᱣ ᱦᱩᱭ ᱠᱟᱱᱟ, ᱟᱜᱮᱨ ᱫᱤᱱ ᱦᱚᱸ ᱠᱚᱨᱟᱣ ᱦᱩᱭ ᱠᱟᱱᱟ᱾ ᱟᱨ ᱚᱱᱟ ᱥᱚᱸᱜᱮ ᱛᱮᱦᱮᱧ ᱠᱤᱪᱷᱩ 60ᱴᱤ ᱯᱨᱚᱥᱱᱚ ᱟᱞᱳᱪᱚᱱᱟᱭᱟᱵᱚᱱ᱾ ᱛᱚ ᱛᱮᱦᱮᱧ ᱛᱟᱦᱚᱞᱮ 1 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ ᱡᱮ ᱯᱚᱥᱪᱤᱢ ᱜᱷᱟᱴ ᱟᱨ ᱯᱩᱨᱵᱚ ᱜᱷᱟᱴ ᱯᱚᱨᱵᱚᱛᱢᱟᱞᱟ ᱚᱠᱟᱨᱮ ᱢᱤᱞᱤᱛᱚ ᱟᱠᱟᱱᱟ? ᱚᱯᱥᱚᱱ ᱠᱚᱫᱚ ᱦᱩᱭᱩᱜ ᱠᱟᱱ ᱛᱟᱵᱚᱱᱟ ᱯᱟᱞᱟᱱᱤ ᱯᱟᱦᱟᱲ, ᱟᱱᱟᱢᱟᱞᱟᱭ ᱯᱟᱦᱟᱲ, ᱥᱮ ᱱᱤᱞᱜᱤᱨᱤ ᱯᱟᱦᱟᱲ, ᱥᱮ ᱠᱚᱨᱰᱟᱢᱚᱢ ᱯᱟᱦᱟᱲ᱾ ᱥᱟᱱᱟᱢ ᱠᱚᱜᱮ ᱩᱛᱛᱚᱨ ᱮᱢ ᱨᱮᱱᱟᱜ ᱪᱮᱥᱴᱟᱭ ᱛᱟᱵᱚᱱᱟᱯᱮ᱾ ᱵᱷᱩᱞ ᱦᱩᱭ ᱦᱚᱪᱚᱱ, ᱛᱟᱣ ᱴᱷᱤᱠ ᱜᱮᱭᱟ, ᱠᱤᱱᱛᱩ ᱩᱛᱛᱚᱨ ᱮᱢ ᱛᱟᱵᱚᱱ ᱯᱮ᱾ ᱱᱤᱞᱜᱤᱨᱤ᱾ ᱦᱳᱭ, ᱱᱚᱰᱮ ᱛᱟᱦᱚᱞᱮ ᱱᱚᱣᱟ ᱱᱤᱞᱜᱤᱨᱤ ᱯᱟᱦᱟᱲ ᱦᱩᱭᱮᱱ ᱛᱟᱵᱚᱱᱟ᱾ ᱯᱚᱥᱪᱤᱢ ᱜᱷᱟᱴ ᱟᱨ ᱯᱩᱨᱵᱚ ᱜᱷᱟᱴ ᱯᱚᱨᱵᱚᱛᱢᱟᱞᱟ ᱨᱮᱱᱟᱜ ᱢᱤᱞᱤᱛᱚ ᱥᱛᱷᱟᱱ ᱱᱤᱞᱜᱤᱨᱤ ᱯᱟᱦᱟᱲ᱾ ᱛᱟᱨᱯᱚᱨ ᱪᱚᱞᱚ 2 ᱱᱟᱢᱵᱟᱨ ᱠᱚᱥᱪᱮᱱ ᱧᱮᱞᱟᱵᱚᱱ, ভারতের একমাত্র অন্তর্বাহিনী নদীর নাম কি? ᱱᱚᱣᱟ ᱛᱚ ᱮᱠᱫᱚᱢ ᱥᱳᱡᱟ ᱠᱚᱥᱪᱮᱱ ᱠᱟᱱ ᱛᱟᱵᱚᱱᱟ, ᱱᱚᱨᱢᱚᱫᱟ, ᱞᱩᱱᱤ, ᱛᱟᱯᱛᱤ, ᱥᱚᱵᱚᱨᱢᱚᱛᱤ᱾ ᱞᱟᱹᱭ ᱛᱟᱵᱚᱱ ᱯᱮ᱾ ᱞᱩᱱᱤ ᱱᱚᱫᱤ᱾ ᱱᱚᱨᱢᱚᱫᱟ᱾ ᱱᱚᱣᱟ ᱨᱮᱱᱟᱜ ᱫᱳᱭᱨᱜᱷᱚ ᱫᱚ ᱦᱩᱭᱩᱜ ᱠᱟᱱᱟ 450 ᱠᱤᱢᱤ᱾ ᱟᱨ ᱱᱚᱣᱟ ᱫᱚ ᱡᱩᱫᱤ ᱟᱵᱚ ᱧᱮᱞᱟᱵᱚᱱ ᱡᱮ ᱨᱟᱡᱚᱥᱛᱷᱟᱱ ᱨᱮᱱᱟᱜ ᱟᱡᱽᱢᱤᱨ ᱨᱮᱱᱟᱜ ᱥᱳᱨ ᱨᱮ ᱟᱨᱟᱵᱚᱞᱞᱤ ᱯᱚᱨᱵᱚᱛᱢᱟᱞᱟ ᱨᱮ ᱡᱟᱦᱟᱸ ᱢᱮᱱᱟᱜᱼᱟ ᱟᱱᱟ ᱥᱟᱜᱚᱨ ᱦᱨᱚᱫ, ᱚᱸᱰᱮ ᱠᱷᱚᱱ ᱩᱛᱯᱚᱱᱱᱚ ᱠᱟᱛᱮ ᱛᱷᱚᱨ ᱢᱚᱨᱩᱵᱷᱩᱢᱤ ᱥᱮᱫ ᱛᱮ ᱯᱨᱚᱵᱟᱦᱤᱛᱚᱜ ᱠᱟᱱᱟ᱾ ᱟᱨ ᱚᱸᱰᱮ ᱠᱷᱚᱱ ᱜᱮ ᱯᱨᱚᱵᱟᱦᱤᱛᱚ ᱠᱟᱛᱮ ᱜᱩᱡᱽᱨᱟᱴ ᱨᱮᱱᱟᱜ ᱡᱟᱦᱟᱸ ᱠᱚᱪᱪᱷᱮᱨ ᱨᱚᱱ ᱢᱮᱱᱟᱜᱼᱟ, ᱚᱸᱰᱮ ᱪᱟᱞᱟᱣ ᱠᱟᱛᱮ ᱢᱮᱥᱟᱜ ᱠᱟᱱᱟ᱾ ᱚᱨᱛᱷᱟᱛ ᱱᱚᱣᱟ ᱫᱚ ᱥᱟᱜᱚᱨ ᱨᱮᱫᱚ ᱵᱟᱝ ᱯᱚᱛᱤᱛᱚᱜ ᱠᱟᱱᱟ, ᱢᱤᱫᱴᱮᱱ ᱱᱤᱨᱫᱤᱥᱴ ᱥᱤᱢᱟ ᱢᱚᱫᱽᱫᱷᱮ ᱜᱮ ᱛᱟᱦᱮᱱ ᱠᱟᱱᱟ᱾ ᱛᱟᱦᱞᱮ ᱚᱱᱛᱚᱨᱵᱟᱦᱤᱱᱤ ᱱᱚᱫᱤ ᱦᱩᱭᱮᱱ ᱛᱟᱵᱚᱱᱟᱭ ᱞᱩᱱᱤ᱾ ᱞᱩᱱᱤ ᱪᱷᱟᱲᱟ ᱟᱨᱚ ᱚᱱᱛᱚᱨᱵᱟᱦᱤᱱᱤ ᱱᱚᱫᱤ ᱡᱮᱢᱚᱱ ᱢᱮᱱᱟᱜ ᱛᱟᱵᱚᱱᱟ, ᱜᱷᱟᱜᱚᱨ ᱢᱮᱱᱟᱜ ᱛᱟᱵᱚᱱᱟ, ᱛᱟᱨᱯᱚᱨ ᱢᱮᱱᱟᱜᱼᱟ ᱢᱮᱫᱷᱟ, ᱨᱩᱯᱱᱚᱜᱚᱨ᱾ ᱨᱩᱯᱱᱚᱜᱚᱨ᱾ ᱪᱚᱞᱚ ᱛᱟᱦᱞᱮ ᱱᱮᱠᱥᱴ ᱯᱨᱚᱥᱱᱚ ᱧᱮᱞᱟᱵᱚᱱ᱾ 3 নাম্বার কোশ্চেন ᱦᱩᱭᱩᱜ ᱠᱟᱱᱟ, শিবালিক হিমালয়ের পাদদেশীয় অঞ্চলে নুড়ি পাথরযুক্ত মৃত্তিকাকে কি বলে? ᱚᱯᱥᱚᱱ ᱠᱚ ᱦᱩᱭᱩᱜ ᱠᱟᱱᱟ ᱛᱚᱨᱟᱭ, ᱵᱷᱟঙᱚᱨ, ᱵᱷᱟᱵᱚᱨ, ᱠᱷᱟᱫᱟᱨ᱾ ᱱᱚᱰᱮ ᱫᱚ ᱛᱟᱦᱞᱮ ᱚᱠᱟᱴᱟᱜ ᱦᱩᱭᱩᱜ ᱛᱟᱵᱚᱱᱟ, ᱞᱟᱹᱭ ᱛᱟᱵᱚᱱ ᱯᱮ᱾ ᱵᱷᱟᱵᱚᱨ᱾ ᱦᱳᱭ, ᱵᱷᱟᱵᱚᱨ ᱦᱩᱭᱮᱱ ᱛᱟᱵᱚᱱᱟ᱾ ᱛᱟᱦᱞᱮ ᱥᱤᱵᱟᱞᱤᱠ ᱦᱤᱢᱟᱞᱚᱭ ᱨᱮᱱᱟᱜ ᱯᱟᱫᱚᱫᱮᱥᱤᱭᱚ ᱚᱧᱪᱚᱞ ᱨᱮ ᱡᱟᱦᱟᱸ ᱱᱩᱲᱤ ᱯᱟᱛᱷᱚᱨ ᱡᱩᱠᱛᱚ ᱢᱤᱛᱛᱤᱠᱟ, ᱚᱱᱟ ᱫᱚ ᱵᱷᱟᱵᱚᱨ᱾ ᱟᱨ ᱡᱩᱫᱤ ᱟᱵᱚ ᱧᱮᱞᱟᱵᱚᱱ ᱛᱚᱨᱟᱭ, ᱛᱚᱨᱟᱭ ᱥᱚᱵᱫᱚ ᱨᱮᱱᱟᱜ ᱚᱨᱛᱷᱚ ᱟᱵᱚ ᱵᱟᱰᱟᱭᱟᱵᱚᱱ ᱥᱮᱸᱛ ᱥᱮᱸᱛᱮ ᱡᱚᱞᱟᱵᱷᱩᱢᱤ, ᱡᱟᱦᱟᱸ ᱚᱱᱟ ᱟᱵᱚ ᱯᱚᱥᱪᱤᱢ ᱵᱚᱝᱜᱚ ᱨᱮᱱᱟᱜ ᱡᱟᱦᱟᱸ ᱰᱩᱣᱟᱨᱥ ᱱᱚᱭ, ᱰᱩᱣᱟᱨᱥ ᱚᱧᱪᱚᱞ ᱡᱟᱦᱟᱸ, ᱚᱱᱟ ᱨᱮᱱᱟᱜ ᱛᱤᱥᱛᱟ ᱱᱚᱫᱤ ᱡᱟᱦᱟᱸ ᱢᱮᱱᱟᱜ ᱛᱟᱵᱚᱱᱟ, ᱛᱤᱥᱛᱟ ᱱᱚᱭ ᱨᱮᱱᱟᱜ ᱯᱚᱥᱪᱤᱢ ᱥᱮᱫ ᱨᱮᱱᱟᱜ ᱚᱝᱥᱚ ᱛᱚᱨᱟᱭ ᱧᱩᱛᱩᱢ ᱛᱮ ᱯᱚᱨᱤᱪᱤᱛᱚ᱾ ᱟᱨ ᱱᱚᱰᱮ ᱵᱷᱟᱸᱜᱚᱲ ᱫᱚ ᱦᱩᱭᱩᱜ ᱠᱟᱱ ᱛᱟᱵᱚᱱᱟ ᱯᱩᱨᱟᱛᱚᱱ ᱯᱚᱞᱤᱢᱟᱴᱤ᱾ ᱯᱩᱨᱟᱛᱚᱱ ᱯᱚᱞᱤᱢᱟᱴᱤ ᱱᱤᱭᱮ ᱡᱟᱦᱟᱸ ᱜᱚᱴᱷᱚᱱᱚᱜ ᱠᱟᱱᱟ, ᱚᱱᱟ ᱫᱚ ᱵᱷᱟᱸᱜᱚᱲ ᱦᱩᱭᱮᱱ ᱛᱟᱵᱚᱱᱟ᱾ ᱟᱨ ᱡᱩᱫᱤ ᱟᱵᱚ ᱵᱚᱱ ᱧᱮᱞᱟ ᱠᱷᱟᱫᱚᱨ ᱵᱟ ᱠᱷᱟᱫᱟᱨ ᱡᱟᱦᱟᱸ, ᱱᱚᱣᱟ ᱫᱚ ᱱᱚᱛᱩᱱ ᱯᱚᱞᱤᱢᱟᱴᱤ, ᱚᱨᱛᱷᱟᱛ ᱱᱟᱣᱟ ᱦᱟᱥᱟ ᱡᱟᱦᱟᱸ ᱨᱮ ᱛᱟᱦᱮᱱ ᱠᱟᱱᱟ, ᱚᱱᱟ ᱫᱚ ᱠᱷᱟᱫᱟᱨ ᱦᱩᱭᱮᱱ ᱛᱟᱵᱚᱱᱟ, ᱵᱷᱟᱸᱜᱚᱲ ᱦᱩᱭᱮᱱ ᱛᱟᱵᱚᱱᱟ ᱯᱩᱨᱟᱱᱚ ᱯᱚᱞᱤᱢᱟᱴᱤ, ᱚᱨᱛᱷᱟᱛ ᱢᱟᱨᱮ ᱯᱚᱞᱤᱢᱟᱴᱤ ᱡᱟᱦᱟᱸ ᱦᱟᱥᱟ ᱠᱚ ᱛᱟᱦᱮᱱ ᱠᱟᱱᱟ ᱚᱱᱟ᱾ ᱟᱨ ᱛᱚᱨᱟᱭ ᱫᱚ ᱦᱩᱭᱩᱜ ᱠᱟᱱ ᱛᱟᱵᱚᱱᱟ ᱟᱵᱚ ᱯᱚᱥᱪᱤᱢ ᱵᱚᱝᱜᱚ ᱨᱮᱱᱟᱜ ᱡᱩᱫᱤ ᱟᱵᱚ ᱧᱮᱞᱟᱵᱚᱱ ᱡᱮ ᱛᱤᱥᱛᱟ ᱱᱚᱭ ᱨᱮᱱᱟᱜ ᱯᱚᱥᱪᱤᱢ ᱫᱤᱠ ᱨᱮᱱᱟᱜ ᱚᱝᱥᱚ ᱡᱟᱦᱟᱸ, ᱚᱱᱟᱜᱮ ᱛᱚᱨᱟᱭ ᱦᱤᱥᱟᱹᱵ ᱛᱮ ᱵᱟᱰᱟᱭᱟᱵᱚᱱ᱾ ᱛᱚᱨᱟᱭ ᱢᱟᱱᱮ ᱫᱚ ᱥᱮᱸᱛ ᱥᱮᱸᱛᱮ ᱡᱚᱞᱟᱵᱷᱩᱢᱤ, ᱚᱱᱮᱠ ᱥᱚᱢᱚᱭ ᱡᱮᱢᱚᱱ ᱦᱤᱡᱩᱜ ᱜᱮᱭᱟ ᱡᱮ ᱛᱚᱨᱟᱭ ᱥᱚᱵᱫᱮᱨ ᱚᱨᱛᱷᱚ ᱠᱤ᱾ ᱪᱚᱞᱚ ᱮᱨᱯᱚᱨ ᱛᱟᱦᱞᱮ ᱱᱚᱣᱟ 4 ᱱᱟᱢᱵᱟᱨ ᱠᱚᱥᱪᱮᱱ ᱧᱮᱞᱟᱵᱚᱱ᱾ যমুনা নদী গঙ্গার সাথে কোথায় মিলিত হয়েছে? ᱚᱯᱥᱚᱱ ᱠᱚ ᱦᱩᱭᱩᱜ ᱠᱟᱱᱟ ᱦᱚᱨᱤᱫᱣᱟᱨ, ᱵᱟᱨᱟᱱᱚᱥᱤ, ᱯᱨᱚᱭᱟᱜᱽᱨᱟᱡᱽ, ᱯᱟᱴᱱᱟ᱾ ᱱᱚᱰᱮ ᱫᱚ ᱛᱟᱦᱞᱮ ᱚᱠᱟᱴᱟᱜ ᱦᱩᱭᱩᱜ ᱛᱟᱵᱚᱱᱟ? ᱱᱚᱰᱮ ᱫᱚ ᱛᱟᱦᱞᱮ ᱱᱚᱣᱟ ᱮᱞᱟᱦᱟᱵᱟᱫ ᱨᱮᱱᱟᱜ ᱡᱟᱦᱟᱸ ᱯᱨᱚᱭᱟᱜᱽᱨᱟᱡᱽ, ᱱᱚᱰᱮ ᱢᱤᱞᱤᱛᱚᱜ ᱠᱟᱱᱟ᱾ ᱛᱟᱨᱯᱚᱨ 5 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, ভারতের বৃহত্তম মিষ্টি জলের হ্রদ কোনটি? ᱚᱯᱥᱮᱱ ᱠᱚ ᱦᱩᱭᱩᱜ ᱠᱟᱱᱟ ᱪᱤᱞᱠᱟ, ᱩᱞᱟᱨ, ᱰᱟᱞ, ᱞᱳᱠᱴᱟᱠ᱾ ᱩᱞᱟᱨ᱾ ᱦᱳᱭ, ᱩᱞᱟᱨ᱾ ᱱᱚᱣᱟ ᱫᱚ ᱢᱮᱱᱟᱜ ᱟᱠᱟᱫ ᱛᱟᱵᱚᱱᱟ ᱡᱚᱢᱢᱩ ᱠᱟᱥᱢᱤᱨ ᱨᱮ᱾ ᱩᱞᱟᱨ ᱦᱩᱭᱮᱱ ᱛᱟᱵᱚᱱᱟ ᱵᱷᱟᱨᱚᱛ ᱨᱮᱱᱟᱜ ᱵᱨᱤᱦᱚᱛᱛᱚᱢᱚ ᱢᱤᱥᱴᱤ ᱫᱟᱜ ᱨᱮᱱᱟᱜ ᱦᱨᱚᱫ᱾ ᱟᱨ ᱡᱩᱫᱤ ᱠᱚ ᱢᱮᱛᱟ ᱵᱚᱱᱟ ᱞᱚᱵᱚᱱᱟᱠᱛᱚ ᱫᱟᱜ ᱨᱮᱱᱟᱜ ᱦᱨᱚᱫ, ᱩᱱ ᱫᱚ ᱚᱠᱟᱴᱟᱜ ᱦᱩᱭᱩᱜ ᱛᱟᱵᱚᱱᱟ? ᱪᱤᱞᱠᱟ᱾ ᱦᱳᱭ, ᱞᱚᱵᱚᱱᱟᱠᱛᱚ ᱫᱟᱜ ᱨᱮᱱᱟᱜ ᱦᱨᱚᱫ ᱠᱷᱟᱱ ᱩᱱ ᱫᱚ ᱦᱩᱭᱮᱱ ᱛᱟᱵᱚᱱᱟ ᱪᱤᱞᱠᱟ᱾ ᱥᱟᱫᱷᱩ ᱡᱚᱞ ᱫᱚ ᱞᱳᱠᱴᱟᱠ ᱥᱮ ᱪᱮᱫ ᱦᱩᱭᱩᱜᱼᱟ? ᱦᱳᱭ, ᱥᱟᱫᱷᱩ ᱡᱚᱞ ᱡᱟᱦᱟᱸ ᱵᱚᱱ ᱢᱮᱱᱫᱟ, ᱚᱱᱟᱜᱮ ᱦᱩᱭᱩᱜ ᱠᱟᱱ ᱛᱟᱵᱚᱱᱟ ᱢᱤᱥᱴᱤ ᱫᱟᱜ, ᱟᱨ ᱞᱚᱵᱚᱱᱟᱠᱛᱚ ᱵᱟ ᱞᱳᱱᱟ᱾ ᱦᱮᱸ᱾ ᱟᱨ ᱡᱩᱫᱤ ᱟᱵᱚ ᱠᱚ ᱢᱮᱛᱟ ᱵᱚᱱᱟ ᱡᱮ ᱯᱨᱤᱛᱷᱤᱵᱤ ᱨᱮᱱᱟᱜ ᱢᱤᱥᱴᱤ ᱫᱟᱜ ᱨᱮᱱᱟᱜ ᱦᱨᱚᱫ ᱚᱠᱟᱴᱟᱜ? ᱞᱳᱠᱴᱟᱠ᱾ ᱵᱟᱝ, ᱩᱱ ᱫᱚ ᱦᱩᱭᱩᱜ ᱛᱟᱵᱚᱱᱟ ᱥᱩᱯᱤᱨᱤᱭᱚᱨ᱾ ᱥᱩᱯᱤᱨᱤᱭᱚᱨ ᱦᱨᱚᱫ᱾ ᱯᱨᱤᱛᱷᱤᱵᱤ ᱨᱮᱱᱟᱜ ᱢᱤᱥᱴᱤ ᱫᱟᱜ ᱨᱮᱱᱟᱜ ᱦᱨᱚᱫ, ᱱᱚᱣᱟ ᱫᱚ ᱩᱛᱛᱚᱨ ᱟᱢᱮᱨᱤᱠᱟ ᱨᱮ ᱢᱮᱱᱟᱜ ᱠᱟᱫᱟ᱾ ᱟᱨ ᱡᱩᱫᱤ ᱠᱚ ᱢᱮᱛᱟ ᱵᱚᱱᱟ ᱞᱚᱵᱚᱱᱟᱠᱛᱚ ᱫᱟᱜ ᱨᱮᱱᱟᱜ ᱦᱨᱚᱫ, ᱩᱱ ᱥᱚᱢᱚᱭ ᱫᱚ ᱦᱩᱭᱩᱜ ᱛᱟᱵᱚᱱᱟ ᱠᱮᱥᱯᱤᱭᱟᱱ ᱥᱟᱜᱚᱨ᱾ ᱠᱮᱥᱯᱤᱭᱟᱱ ᱥᱟᱜᱚᱨ᱾ ᱛᱟᱦᱞᱮ ᱟᱵᱚ ᱧᱮᱞ ᱠᱮᱫᱟ ᱵᱚᱱ ᱡᱮ ᱵᱷᱟᱨᱚᱛ ᱨᱮᱱᱟᱜ ᱢᱤᱥᱴᱤ ᱫᱟᱜ ᱨᱮᱱᱟᱜ ᱦᱨᱚᱫ ᱦᱩᱭᱮᱱ ᱛᱟᱵᱚᱱᱟ ᱩᱞᱟᱨ, ᱟᱨ ᱞᱚᱵᱚᱱᱟᱠᱛᱚ ᱚᱨᱛᱷᱟᱛ ᱱᱳᱱᱟ ᱫᱟᱜ ᱨᱮᱱᱟᱜ ᱡᱟᱦᱟᱸ ᱱᱚᱱᱛᱟ ᱵᱚᱱ ᱢᱮᱱᱫᱟ, ᱚᱱᱟ ᱫᱚ ᱦᱩᱭᱮᱱ ᱛᱟᱵᱚᱱᱟ ᱪᱤᱞᱠᱟ᱾ ᱟᱨ ᱯᱨᱤᱛᱷᱤᱵᱤ ᱨᱮᱱᱟᱜ ᱚᱱᱟ ᱥᱚᱸᱜᱮ ᱱᱚᱰᱮ ᱵᱚᱱ ᱧᱮᱞ ᱮᱫᱟ ᱡᱮ ᱢᱤᱥᱴᱤ ᱫᱟᱜ ᱨᱮᱱᱟᱜ ᱦᱨᱚᱫ ᱦᱩᱭᱩᱜ ᱠᱟᱱ ᱛᱟᱵᱚᱱᱟ ᱩᱛᱛᱚᱨ ᱟᱢᱮᱨᱤᱠᱟ ᱨᱮ ᱡᱟᱦᱟᱸ ᱢᱮᱱᱟᱜ ᱛᱟᱵᱚᱱᱟ ᱥᱩᱯᱤᱨᱤᱭᱚᱨ ᱦᱨᱚᱫ᱾ ᱱᱚᱣᱟ ᱫᱚ ᱟᱵᱟᱨ ᱠᱷᱮᱛᱨᱚᱯᱷᱚᱞ ᱫᱤᱠ ᱫᱤᱭᱮ᱾ ᱟᱨ ᱟᱭᱚᱛᱚᱱ ᱫᱤᱠ ᱫᱤᱭᱮ ᱡᱩᱫᱤ ᱵᱚᱱ ᱧᱮᱞᱟ ᱡᱮ ᱯᱨᱤᱛᱷᱤᱵᱤ ᱨᱮᱱᱟᱜ ᱢᱤᱥᱴᱤ ᱫᱟᱜ ᱨᱮᱱᱟᱜ ᱦᱨᱚᱫ, ᱩᱱ ᱥᱚᱢᱚᱭ ᱫᱚ ᱟᱵᱟᱨ ᱵᱳᱭᱠᱟᱞ ᱦᱨᱚᱫ ᱦᱩᱭᱩᱜᱼᱟ᱾ ᱡᱟᱦᱟᱸ ᱠᱮᱥᱯᱤᱭᱟᱱ ᱥᱟᱜᱚᱨ ᱵᱚᱱ ᱢᱮᱱ ᱠᱮᱫᱟ, ᱚᱱᱟ ᱫᱚ ᱦᱩᱭᱮᱱ ᱛᱟᱵᱚᱱᱟ ᱠᱷᱮᱛᱨᱚᱯᱷᱚᱞ ᱫᱤᱠ ᱫᱤᱭᱮ, ᱟᱨ ᱫᱟᱜ ᱨᱮᱱᱟᱜ ᱯᱚᱨᱤᱢᱟᱱ ᱵᱟ ᱟᱭᱚᱛᱚᱱ ᱫᱤᱠ ᱫᱤᱭᱮ ᱫᱚ ᱱᱚᱣᱟ ᱵᱳᱭᱠᱟᱞ ᱦᱨᱚᱫ ᱦᱩᱭᱩᱜ ᱛᱟᱵᱚᱱᱟ᱾ ᱟᱨ ᱞᱚᱵᱚᱱᱟᱠᱛᱚ, ᱯᱨᱤᱛᱷᱤᱵᱤ ᱨᱮᱱᱟᱜ ᱞᱚᱵᱚᱱᱟᱠᱛᱚ ᱫᱟᱜ ᱨᱮᱱᱟᱜ ᱦᱨᱚᱫ ᱫᱚ ᱢᱮᱱ ᱠᱮᱫᱟ ᱵᱚᱱ ᱠᱮᱥᱯᱤᱭᱟᱱ ᱥᱟᱜᱚᱨ ᱦᱨᱚᱫ ᱡᱟᱦᱟᱸ, ᱚᱱᱟ᱾ ᱛᱟᱨᱯᱚᱨ ᱱᱚᱰᱮ 6 ᱱᱚᱢᱵᱚᱨ ᱠᱚᱥᱪᱮᱱ ᱢᱮᱱᱟᱜ ᱟᱠᱟᱫ ᱛᱟᱵᱚᱱᱟ, ভারতের কেন্দ্রীয় ধান গবেষণাগারটি কোথায় অবস্থিত? কটক, ব্যারাকপুর, সিমলা, কোয়েম্বাটুর। ᱠᱚᱴᱚᱠ᱾ ᱦᱳᱭ, ᱩᱲᱤᱥᱥᱟ ᱨᱮᱱᱟᱜ ᱠᱚᱴᱚᱠ ᱥᱚᱦᱚᱨ ᱨᱮ᱾ ᱛᱟᱨᱯᱚᱨᱮ ᱱᱚᱰᱮ 7 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ ᱡᱮ সবুজ বিপ্লব কথাটি প্রথম কোন ফসলের ক্ষেত্রে সফল হয়েছিল? ধান, গম, ছোলা, ভুট্টা। ᱜᱚᱢ ᱪᱟᱥ᱾ ᱦᱳᱭ, ᱜᱚᱢ ᱪᱟᱥ ᱠᱷᱮᱛᱨᱮ ᱥᱚᱯᱷᱚᱞ ᱞᱮᱱ ᱛᱟᱵᱚᱱᱟ᱾ ᱛᱟᱨᱯᱚᱨ ᱱᱚᱰᱮ 8 ᱱᱟᱢᱵᱟᱨ ᱠᱚᱥᱪᱮᱱ ᱧᱮᱞ ᱞᱮᱜᱮ ᱵᱚᱱ, ভারতের সবুজ বিপ্লবের জনক কাকে বলা হয়? অপশন ᱠᱚ ডক্টর ভার্গিস কুরিয়েন, এম এস স্বামীনাথন, নরমান বোরলগ ᱟᱨ ᱥᱮᱢ ᱯᱤᱛᱨᱳᱫᱟ᱾ ᱚᱯᱥᱮᱱ ᱮ ᱯᱚᱛᱟᱣ ᱨᱮ᱾ ᱚᱯᱥᱮᱱ ᱮ, ᱵᱷᱟᱨᱚᱛ ᱨᱮᱱ ᱥᱚᱵᱩᱡ ᱵᱤᱯᱞᱚᱵ ᱨᱮᱱ ᱡᱚᱱᱚᱠ᱾ ᱚᱱᱟ ᱫᱚ ᱮᱥ ᱮᱥ ᱥᱟᱢᱤᱱᱟᱛᱷᱚᱱ᱾ ᱦᱳᱭ, ᱮᱢ ᱮᱥ ᱥᱣᱟᱢᱤᱱᱟᱛᱷᱚᱱ ᱦᱩᱭᱮᱱ ᱛᱟᱵᱚᱱᱟᱭ ᱵᱷᱟᱨᱚᱛ ᱨᱮᱱ ᱥᱚᱵᱩᱡ ᱵᱤᱯᱞᱚᱵ ᱨᱮᱱ ᱡᱚᱱᱚᱠ᱾ ᱟᱨ ᱡᱩᱫᱤ ᱠᱚ ᱢᱮᱛᱟ ᱵᱚᱱᱟ ᱡᱮ ᱯᱨᱤᱛᱷᱤᱵᱤ ᱨᱮᱱ ᱥᱚᱵᱩᱡ ᱵᱤᱯᱞᱚᱵ ᱨᱮᱱ ᱡᱚᱱᱚᱠ ᱫᱚ ᱚᱠᱚᱭ ᱠᱟᱱᱟᱭ? ᱩᱱ ᱫᱚ ᱦᱩᱭᱩᱜ ᱛᱟᱵᱚᱱᱟᱭ, ᱦᱳᱭ, ᱱᱚᱨᱢᱮᱱ ᱵᱳᱨᱞᱚᱜ᱾ ᱱᱚᱨᱢᱮᱱ ᱵᱳᱨᱞᱚᱜ᱾ ᱛᱟᱦᱞᱮ ᱯᱨᱤᱛᱷᱤᱵᱤ ᱨᱮᱱ ᱥᱚᱵᱩᱡ ᱵᱤᱯᱞᱚᱵ ᱨᱮᱱ ᱡᱚᱱᱚᱠ ᱫᱚ ᱱᱚᱨᱢᱟᱱ ᱵᱳᱨᱞᱚᱜ᱾ ᱟᱨ ᱱᱩᱭ ᱰᱚᱠᱴᱚᱨ ᱵᱷᱟᱨᱜᱤᱥ ᱠᱩᱨᱤᱭᱮᱱ, ᱱᱩᱭ ᱫᱚ ᱚᱠᱟ ᱵᱤᱯᱞᱚᱵ ᱨᱮᱱ ᱡᱚᱱᱚᱠ ᱠᱟᱱᱟᱭ, ᱵᱟᱰᱟᱭ ᱢᱮᱱᱟᱜᱼᱟ? ᱥᱮᱛ ᱵᱤᱯᱞᱚᱵ᱾ ᱦᱳᱭ, ᱥᱮᱛ ᱵᱤᱯᱞᱚᱵ᱾ ᱥᱮᱛ ᱵᱤᱯᱞᱚᱵ ᱚᱨᱛᱷᱟᱛ ᱫᱩᱜᱽᱫᱷᱚ ᱩᱛᱯᱟᱫᱚᱱ ᱡᱟᱦᱟᱸ, ᱚᱱᱟ᱾ ᱟᱨ ᱡᱩᱫᱤ ᱟᱵᱚ ᱧᱮᱞᱟᱵᱚᱱ ᱥᱮᱢ ᱯᱤᱛᱨᱳᱫᱟ, ᱱᱩᱭ ᱫᱚ ᱡᱟᱦᱟᱸ ᱦᱚᱞᱩᱫ ᱵᱤᱯᱞᱚᱵ ᱵᱚᱱ ᱢᱮᱱᱫᱟ, ᱛᱚᱭᱞᱚ ᱵᱤᱡ ᱩᱛᱯᱟᱫᱚᱱ ᱠᱷᱮᱛᱨᱮ ᱡᱟᱦᱟᱸ ᱦᱚᱞᱩᱫ ᱵᱤᱯᱞᱚᱵ, ᱦᱚᱞᱩᱫ ᱵᱤᱯᱞᱚᱵ ᱨᱮᱱ ᱡᱚᱱᱚᱠ ᱫᱚ ᱛᱟᱦᱞᱮ ᱦᱩᱭᱱᱟᱭ ᱥᱮᱢ ᱯᱤᱛᱨᱳᱫᱟ᱾ ᱟᱨ ᱱᱤᱞ ᱵᱤᱯᱞᱚᱵ ᱫᱚ ᱚᱠᱟ ᱥᱚᱸᱜᱮ ᱡᱩᱠᱛᱚ? ᱱᱤᱞ ᱵᱤᱯᱞᱚᱵ᱾ ᱱᱚᱣᱟ ᱫᱚ ᱡᱮᱢᱚᱱ ᱢᱟᱪᱷ ᱟᱨ ᱡᱚᱞᱚᱡᱚ ᱯᱨᱟᱱᱤ, ᱚᱱᱟ ᱥᱚᱸᱜᱮ ᱡᱩᱠᱛᱚ᱾ ᱟᱨ ᱱᱚᱣᱟ ᱨᱮᱱ ᱡᱚᱱᱚᱠ ᱫᱚ ᱦᱩᱭᱩᱜ ᱠᱟᱱᱟ ᱠᱤᱱ, ᱵᱟᱨ ᱦᱚᱲ ᱢᱮᱱᱟᱜ ᱠᱤᱱᱟ, ᱚᱨᱩᱱ ᱠᱨᱤᱥᱱᱟᱱ ᱟᱨ ᱦᱤᱨᱟᱞᱟᱞ ᱪᱳᱣᱫᱷᱩᱨᱤ᱾ ᱦᱤᱨᱟᱞᱟᱞ ᱪᱳᱣᱫᱷᱩᱨᱤ᱾ ᱦᱤᱨᱟᱞᱟᱞ ᱪᱳᱣᱫᱷᱩᱨᱤ ᱟᱨ ᱦᱩᱭᱩᱜ ᱠᱟᱱᱟᱭ ᱚᱨᱩᱱ ᱠᱨᱤᱥᱱᱟᱱ᱾ ᱦᱤᱨᱟᱞᱟᱞ ᱪᱳᱣᱫᱷᱩᱨᱤ ᱟᱨ ᱚᱨᱩᱱ ᱠᱨᱤᱥᱱᱟᱱ, ᱱᱩᱠᱤᱱ ᱵᱟᱨ ᱦᱚᱲ ᱢᱤᱞᱮ ᱱᱤᱞ ᱵᱤᱯᱞᱚᱵ ᱨᱮᱱ ᱡᱚᱱᱚᱠ ᱠᱟᱱᱟ ᱠᱤᱱ᱾ ᱟᱨ ᱡᱩᱫᱤ ᱠᱚ ᱢᱮᱛᱟ ᱵᱚᱱᱟ ᱞᱟᱞ ᱵᱤᱯᱞᱚᱵ, ᱱᱚᱣᱟ ᱫᱚ ᱚᱠᱟ ᱥᱚᱸᱜᱮ ᱡᱩᱠᱛᱚ ᱱᱚᱣᱟ ᱠᱟᱛᱷᱟᱴᱟ? ᱞᱟᱞ ᱵᱤᱯᱞᱚᱵ ᱫᱚ ᱡᱮᱢᱚᱱ ᱴᱚᱢᱮᱴᱳ ᱩৎᱯᱟᱫᱚᱱ ᱵᱟ ᱢᱟᱝᱥᱚ ᱩৎᱯᱟᱫᱚᱱ, ᱱᱚᱣᱟ ᱠᱷᱮᱛᱨᱮ᱾ ᱟᱨ ᱨᱚᱡᱚᱛ ᱵᱤᱯᱞᱚᱵ ᱡᱩᱫᱤ ᱠᱚ ᱢᱮᱛᱟ ᱵᱚᱱᱟ, ᱱᱚᱣᱟ ᱫᱚ ᱯᱳᱞᱴᱨᱤ ᱟᱨ ᱰᱤᱢ ᱩৎᱯᱟᱫᱚᱱ, ᱡᱟᱦᱟᱸ ᱯᱳᱞᱴᱨᱤ ᱢᱩᱨᱜᱤᱭᱟᱜ ᱢᱟᱝᱥᱚ ᱩৎᱯᱟᱫᱚᱱ ᱵᱨᱤᱫᱽᱫᱷᱤ ᱟᱨ ᱰᱤᱢ ᱩৎᱯᱟᱫᱚᱱ ᱵᱨᱤᱫᱽᱫᱷᱤ, ᱱᱚᱣᱟ ᱦᱩᱭᱩᱜ ᱠᱟᱱᱟ ᱨᱚᱡᱚᱛ ᱵᱤᱯᱞᱚᱵ᱾ ᱱᱚᱣᱟ ᱨᱚᱡᱚᱛ ᱵᱤᱯᱞᱚᱵ ᱨᱮᱱ ᱡᱚᱱᱚᱠ ᱫᱚᱠᱚ ᱢᱮᱛᱟᱭ ᱠᱟᱱᱟ ᱤᱱᱫᱤᱨᱟ ᱜᱟᱱᱫᱷᱤ᱾ চলো, 9 নাম্বার কোশ্চেন ᱞᱟᱹᱭ ᱛᱟᱵᱚᱱ ᱯᱮ ᱛᱟᱦᱚᱞᱮ, হলুদ বিপ্লব কিসের উৎপাদনের সঙ্গে যুক্ত? তৈলবীজ। ᱦᱮᱸ, তৈলবীজ। ᱛᱟᱦᱚᱞᱮ তৈলবীজ ᱩৎᱯᱟᱫᱚᱱ ᱥᱚᱸᱜᱮ ᱡᱩᱠᱛᱚ᱾ ᱱᱚᱣᱟ ᱨᱮᱱ ᱡᱚᱱᱚᱠ ᱫᱚ ᱦᱩᱭᱮᱱ ᱛᱟᱵᱚᱱᱟᱭ ᱥᱮᱢ ᱯᱤᱛᱨᱳᱫᱟ᱾ ᱛᱟᱨᱯᱚᱨ 10 ᱱᱚᱢᱵᱚᱨ ᱠᱚᱥᱪᱮᱱ ᱦᱩᱭᱩᱜ ᱠᱟᱱ ᱛᱟᱵᱚᱱᱟ, দক্ষিণ ভারতের সেরা হিল স্টেশন উটি কোন পাহাড়ে অবস্থিত? ᱚᱯᱥᱚᱱ ᱠᱚ ᱦᱩᱭᱩᱜ ᱠᱟᱱᱟ ᱱᱤᱞᱜᱤᱨᱤ, ᱯᱟᱞᱟᱱᱤ, ᱮᱞᱟᱪ ᱯᱟᱦᱟᱲ, ᱡᱟᱵᱟᱫᱤ ᱯᱟᱦᱟᱲ᱾ ᱮᱞᱟᱪ ᱯᱟᱦᱟᱲ᱾ ᱵᱟᱝ, ᱱᱚᱰᱮ ᱫᱚ ᱱᱤᱞᱜᱤᱨᱤ ᱯᱟᱦᱟᱲ ᱦᱩᱭᱩᱜ ᱛᱟᱵᱚᱱᱟ᱾ ᱱᱚᱣᱟ ᱯᱨᱚᱛᱷᱚᱢᱟᱜ ᱦᱩᱭᱱᱟ ᱱᱤᱞᱜᱤᱨᱤ ᱯᱟᱦᱟᱲ ᱨᱮ᱾ ᱛᱟᱨᱯᱚᱨ ᱱᱚᱰᱮ 11 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, বায়ুমণ্ডলের কোন স্তরে উল্কাপিণ্ড পুড়ে ছাই হয়ে যায়? ᱚᱯᱥᱮᱱ ᱠᱚ ᱦᱩᱭᱩᱜ ᱠᱟᱱᱟ ᱴᱨᱳᱯᱳᱥᱯᱷᱤᱭᱟᱨ, ᱥᱴᱨᱟᱴᱳᱥᱯᱷᱤᱭᱟᱨ, ᱢᱮᱥᱳᱥᱯᱷᱤᱭᱟᱨ, ᱟᱭᱳᱱᱳᱥᱯᱷᱤᱭᱟᱨ᱾ ᱱᱚᱰᱮ ᱫᱚ ᱛᱟᱦᱚᱞᱮ ᱚᱠᱟᱴᱟᱜ ᱦᱩᱭᱩᱜ ᱛᱟᱵᱚᱱᱟ? ᱴᱨᱳᱯᱳᱥᱯᱷᱤᱭᱟᱨ᱾ ᱵᱷᱟᱜᱮ ᱴᱷᱤᱠ ᱠᱟᱹᱴᱤᱡ ᱩᱭᱦᱟᱹᱨ ᱛᱟᱵᱚᱱ ᱯᱮ, বায়ুমণ্ডলের কোন স্তরে উল্কাপিণ্ড পুড়ে ছাই হয়ে যায়? ᱴᱨᱳᱯᱳᱥᱯᱷᱤᱭᱟᱨ ᱢᱟ ᱦᱩᱭᱩᱜ ᱠᱟᱱ ᱛᱟᱵᱚᱱᱟ ᱟᱵᱚ ᱯᱨᱤᱛᱷᱤᱵᱤ ᱯᱨᱤᱥᱴᱷᱚ ᱠᱷᱚᱱ ᱮᱠᱫᱚᱢ ᱞᱟᱛᱟᱨ ᱨᱮᱱᱟᱜ ᱥᱛᱚᱨ ᱨᱮ ᱴᱨᱳᱯᱳᱥᱯᱷᱤᱭᱟᱨ᱾ ᱱᱚᱣᱟ ᱫᱚ ᱦᱩᱭᱩᱜ ᱛᱟᱵᱚᱱᱟ ᱢᱮᱥᱳᱥᱯᱷᱤᱭᱟᱨ᱾ ᱱᱚᱣᱟᱴᱟᱜ ᱥᱛᱚᱨ ᱨᱮ ᱵᱟᱭᱩᱢᱚᱱᱰᱚᱞ ᱨᱮᱱᱟᱜ ᱡᱟᱦᱟᱸ ᱦᱤᱡᱩᱜ ᱠᱟᱱᱟ ᱩᱞᱠᱟᱯᱤᱱᱰᱚ ᱱᱚᱰᱮ ᱜᱮ᱾ ᱟᱨ ᱱᱚᱣᱟ ᱢᱮᱥᱳᱥᱯᱷᱤᱭᱟᱨ ᱜᱮᱠᱚ ᱟᱵᱟᱨ ᱠᱚ ᱢᱮᱛᱟᱜ ᱠᱟᱱᱟ ᱡᱷᱚᱛᱚ ᱠᱷᱚᱱ ᱥᱟᱱᱛᱚ ᱢᱚᱱᱰᱚᱞ᱾ ᱥᱟᱱᱛᱚ ᱢᱚᱱᱰᱚᱞ᱾ ᱟᱨ ᱡᱩᱫᱤ ᱠᱚ ᱢᱮᱛᱟ ᱵᱚᱱᱟ ᱡᱮ ᱠᱩᱵᱫᱷᱚ ᱢᱚᱱᱰᱚᱞ ᱫᱚ ᱚᱠᱟᱴᱟᱜ ᱥᱛᱚᱨ? ᱴᱨᱳᱯᱳᱥᱯᱷᱤᱭᱟᱨ᱾ ᱦᱳᱭ, ᱴᱨᱳᱯᱳᱥᱯᱷᱤᱭᱟᱨ᱾ ᱮᱭ ᱠᱟᱨᱚᱱ ᱛᱮ ᱴᱨᱳᱯᱳᱥᱯᱷᱤᱭᱟᱨ᱾ ᱦᱳᱭ, ᱥᱟᱱᱛᱚ ᱢᱚᱱᱰᱚᱞ ᱫᱚ ᱢᱮᱥᱳᱥᱯᱷᱤᱭᱟᱨ ᱦᱩᱭᱮᱱ ᱛᱟᱵᱚᱱᱟ᱾ ᱟᱨ ᱴᱨᱳᱯᱳᱥᱯᱷᱤᱭᱟᱨ ᱱᱚᱣᱟ ᱫᱚ ᱠᱩᱵᱫᱷᱚ ᱢᱚᱱᱰᱚᱞ ᱮᱭ ᱠᱟᱨᱚᱱ ᱛᱮᱵᱚᱱ ᱢᱮᱱᱫᱟ, ᱟᱵᱚ ᱱᱚᱣᱟ ᱡᱟᱦᱟᱸ ᱵᱟᱭᱩᱢᱚᱱᱰᱚᱞ ᱨᱮᱱᱟᱜ ᱜᱷᱚᱴᱚᱱᱟ ᱠᱚ, ᱡᱟᱦᱟᱸ ᱵᱤᱥᱴᱤᱯᱟᱛ, ᱟᱨᱫᱨᱚᱛᱟ, ᱱᱚᱣᱟ ᱠᱚ ᱡᱷᱚᱛᱚ ᱠᱤᱪᱷᱩ ᱢᱟᱱᱮ ᱱᱚᱣᱟ ᱥᱛᱚᱨ ᱨᱮᱜᱮ ᱧᱮᱞᱚᱜᱼᱟ᱾ ᱚᱱᱟ ᱡᱚᱱᱱᱮ ᱱᱚᱣᱟ ᱴᱨᱳᱯᱳᱥᱯᱷᱤᱭᱟᱨ ᱥᱛᱚᱨ ᱫᱚᱵᱚᱱ ᱢᱮᱛᱟᱜ ᱠᱟᱱᱟ ᱡᱮ ᱠᱩᱵᱫᱷᱚ ᱢᱚᱱᱰᱚᱞ᱾ ᱟᱨ ᱡᱩᱫᱤ ᱟᱵᱚ ᱱᱚᱰᱮ ᱠᱷᱚᱱ ᱡᱮᱢᱚᱱ ᱟᱨ ᱢᱤᱫᱴᱮᱱ ᱠᱚᱥᱪᱮᱱ ᱦᱩᱭᱩᱜ ᱜᱮᱭᱟ ᱡᱮ ᱵᱟᱭᱩᱢᱚᱱᱰᱚᱞ ᱨᱮᱱᱟᱜ ᱚᱠᱟᱴᱟᱜ ᱥᱛᱚᱨ ᱚᱛᱤᱵᱮᱜᱩᱱᱤ ᱨᱚᱥᱥᱤ ᱥᱳᱥᱚᱱ ᱦᱟᱛᱟᱣᱟᱭ? ᱥᱴᱨᱮᱴᱳᱥᱯᱷᱤᱭᱟᱨ ᱨᱮᱱᱟᱜ ᱳᱡᱚᱱ ᱥᱛᱚᱨ᱾ ᱦᱳᱭ, ᱱᱚᱰᱮ ᱱᱚᱣᱟ ᱥᱴᱨᱮᱴᱳᱥᱯᱷᱤᱭᱟᱨ, ᱚᱱᱟ ᱫᱚ ᱵᱟᱭᱩᱢᱚᱱᱰᱚᱞ ᱨᱮᱱᱟᱜ ᱚᱛᱤᱵᱮᱜᱩᱱᱤ ᱨᱚᱥᱥᱤ ᱡᱟᱦᱟᱸ ᱳᱡᱚᱱ ᱥᱛᱚᱨ ᱥᱚᱝᱨᱚᱠᱷᱚᱱ ᱦᱟᱛᱟᱣᱟᱭ ᱚᱱᱟ, ᱟᱨ ᱚᱱᱟ ᱥᱛᱚᱨ ᱫᱚ ᱢᱮᱱᱟᱜ ᱠᱟᱫᱟ ᱱᱚᱣᱟ ᱥᱴᱨᱮᱴᱳᱥᱯᱷᱤᱭᱟᱨ ᱨᱮ᱾ ᱪᱚᱞᱚ ᱛᱟᱦᱞᱮ ᱱᱮᱠᱥᱴ ᱯᱨᱚᱥᱱᱚ ᱧᱮᱞ ᱞᱮᱜᱮ ᱵᱚᱱ᱾ ᱱᱚᱰᱮ 12 ᱱᱚᱢᱵᱚᱨ ᱠᱚᱥᱪᱮᱱ ᱦᱩᱭᱩᱜ ᱠᱟᱱ ᱛᱟᱵᱚᱱᱟ, ভারতের কোন রাজ্যে ঝুম চাষ দেখা যায়? ᱨᱟᱡᱚᱥᱛᱷᱟᱱ, ᱩᱛᱛᱚᱨ ᱯᱩᱨᱵᱚ ᱵᱷᱟᱨᱚᱛ, ᱚᱥᱚᱢ, ᱱᱟᱜᱟᱞᱮᱱᱰ ᱥᱮ ᱠᱮᱨᱟᱞᱟ, ᱯᱟᱧᱡᱟᱵᱽ? ᱩᱛᱛᱚᱨ ᱯᱩᱨᱵᱚ ᱵᱷᱟᱨᱚᱛ᱾ ᱦᱳᱭ, ᱩᱛᱛᱚᱨ ᱯᱩᱨᱵᱚ ᱵᱷᱟᱨᱚᱛ᱾ ᱛᱟᱦᱞᱮ ᱱᱚᱣᱟ ᱥᱮᱠᱮᱱᱰ ᱚᱯᱥᱚᱱ ᱦᱩᱭᱮᱱ ᱛᱟᱵᱚᱱᱟ᱾ ᱟᱨ ᱱᱚᱣᱟ ᱫᱚ ᱥᱟᱫᱷᱟᱨᱚᱱᱚᱛᱚ ᱚᱠᱟᱨᱮ ᱧᱮᱞᱚᱜ? ᱩᱛᱛᱚᱨ ᱯᱩᱨᱵᱚ ᱵᱷᱟᱨᱚᱛ ᱵᱚᱞᱛᱮ ᱟᱵᱚ ᱵᱚᱱ ᱵᱟᱰᱟᱭᱟ ᱡᱮ ᱡᱟᱦᱟᱸ ᱯᱟᱦᱟᱲᱤ ᱚᱧᱪᱚᱞ ᱮᱞᱟᱠᱟ, ᱚᱱᱟ ᱠᱚᱨᱮ ᱪᱤᱠᱟᱹᱭᱟᱠᱚ ᱡᱮ ᱵᱤᱨ ᱠᱚ ᱡᱟᱦᱟᱸ ᱢᱮᱱᱟᱜᱼᱟ, ᱚᱱᱟ ᱠᱚ ᱢᱟᱜ ᱥᱟᱯᱷᱟ ᱠᱟᱛᱮ ᱵᱟ ᱚᱸᱰᱮᱱᱟᱜ ᱡᱟᱭᱜᱟ ᱠᱚ ᱨᱟᱯᱟᱜ ᱠᱟᱛᱮ ᱪᱤᱠᱟᱹᱭᱟᱠᱚ, ᱚᱸᱰᱮ ᱯᱚᱨᱤᱥᱠᱟᱨ ᱠᱟᱛᱮ ᱚᱸᱰᱮ ᱪᱟᱥ ᱟᱵᱟᱫ ᱦᱩᱭᱩᱜᱼᱟ᱾ ᱟᱵᱟᱨ ᱡᱚᱠᱷᱚᱱ ᱩᱱᱠᱩ ᱠᱚ ᱧᱮᱞ ᱠᱮᱫᱟ ᱡᱮ ᱱᱚᱸᱰᱮ ᱫᱚ 2-3 ᱵᱚᱪᱷᱚᱨ ᱥᱟᱫᱷᱟᱨᱚᱱᱚᱛᱚ ᱵᱷᱟᱜᱮ ᱵᱷᱟᱵᱮ ᱪᱟᱥ ᱦᱩᱭᱩᱜᱼᱟ, ᱠᱤᱱᱛᱩ 2-3 ᱵᱚᱪᱷᱚᱨ ᱯᱚᱨ ᱡᱚᱠᱷᱚᱱ ᱧᱮᱞᱟ ᱠᱚ ᱴᱷᱤᱠ ᱴᱷᱟᱠ ᱢᱟᱱᱮ ᱯᱷᱚᱥᱚᱞ ᱵᱟᱝ ᱩᱛᱯᱟᱫᱚᱱ ᱵᱟᱝ ᱵᱨᱤᱫᱽᱫᱷᱤᱜ ᱠᱟᱱᱟ ᱵᱟ ᱥᱮᱨᱚᱠᱚᱢ ᱟᱠᱚ ᱵᱟᱠᱚ ᱧᱟᱢ ᱮᱫᱟ, ᱩᱱ ᱥᱚᱢᱚᱭ ᱫᱚ ᱚᱱᱟ ᱡᱟᱭᱜᱟ ᱵᱟᱫ ᱠᱟᱛᱮ ᱟᱵᱟᱨ ᱮᱴᱟᱜ ᱡᱟᱭᱜᱟ ᱨᱮ ᱚᱱᱟ ᱯᱨᱚᱥᱮᱥ ᱛᱮᱜᱮ ᱩᱱᱠᱩ ᱠᱚᱨᱟᱣᱟᱠᱚ᱾ 13 ᱱᱚᱢᱵᱚᱨ ᱠᱚᱥᱪᱮᱱ ᱱᱤᱛᱚᱜ ᱫᱚ ᱧᱮᱞᱟᱵᱚᱱ, ভারতের বৃহত্তম তৈল শোধনাগার কোনটি? ᱚᱯᱥᱚᱱ ᱠᱚ ᱦᱩᱭᱩᱜ ᱠᱟᱱᱟ ᱰᱤᱜᱽᱵᱚᱭ, ᱦᱚᱞᱫᱤᱭᱟ, ᱡᱟᱢᱱᱚᱜᱚᱨ, ᱢᱚᱛᱷᱩᱨᱟ᱾ ᱡᱟᱢᱱᱚᱜᱚᱨ᱾ ᱦᱳᱭ, ᱡᱟᱢᱱᱚᱜᱚᱨ, ᱱᱚᱣᱟ ᱫᱚ ᱜᱩᱡᱽᱨᱟᱴ ᱨᱮ ᱢᱮᱱᱟᱜ ᱠᱟᱫᱟ᱾ ᱟᱨ ᱡᱩᱫᱤ ᱠᱚ ᱞᱟᱹᱭᱟ ᱡᱮ ᱯᱨᱤᱛᱷᱤᱵᱤ ᱨᱮᱱᱟᱜ ᱵᱨᱤᱦᱚᱛᱛᱚᱢᱚ ᱛᱳᱭᱞᱚ ᱥᱳᱫᱷᱚᱱᱟᱜᱟᱨ ᱚᱠᱟᱴᱟᱜ ᱦᱩᱭᱩᱜᱼᱟ ᱵᱟ ᱵᱤᱥᱥᱚ ᱨᱮᱱᱟᱜ, ᱩᱱ ᱥᱚᱢᱚᱭ ᱦᱚᱸ ᱠᱤᱱᱛᱩ ᱱᱚᱣᱟ ᱡᱟᱢᱱᱚᱜᱚᱨ ᱜᱮ ᱦᱩᱭᱩᱜ ᱛᱟᱵᱚᱱᱟ᱾ ᱛᱟᱨᱯᱚᱨᱮ 14 ᱱᱚᱢᱵᱚᱨ ᱦᱩᱭᱩᱜ ᱠᱟᱱᱟ, ভারতের দীর্ঘতম জাতীয় সড়ক কোনটি? NH 2, NH 6, NH 44, NH 7। NH 44᱾ ᱦᱳᱭ, ᱱᱚᱣᱟ ᱫᱚ ᱛᱟᱦᱚᱞᱮ NH 44 ᱦᱩᱭᱮᱱ ᱛᱟᱵᱚᱱᱟ᱾ ᱟᱨ ᱱᱚᱣᱟ ᱫᱚ ᱡᱚᱢᱢᱩ ᱠᱟᱥᱢᱤᱨ ᱨᱮᱱᱟᱜ ᱡᱟᱦᱟᱸ ᱨᱟᱡᱽᱫᱷᱟᱱᱤ ᱥᱨᱤᱱᱚᱜᱚᱨ, ᱚᱸᱰᱮ ᱠᱷᱚᱱ ᱛᱟᱢᱤᱞᱱᱟᱲᱩ ᱨᱮᱱᱟᱜ ᱠᱚᱱᱱᱟᱠᱩᱢᱟᱨᱤ ᱯᱚᱨᱡᱚᱱᱛᱚ ᱵᱤᱥᱛᱨᱤᱛᱚ ᱢᱮᱱᱟᱜᱼᱟ ᱱᱚᱣᱟ ᱨᱟᱥᱛᱟ᱾ ᱡᱚᱢᱢᱩ ᱠᱟᱥᱢᱤᱨ ᱨᱮᱱᱟᱜ ᱥᱨᱤᱱᱚᱜᱚᱨ ᱠᱷᱚᱱ ᱛᱟᱢᱤᱞᱱᱟᱲᱩ ᱨᱮᱱᱟᱜ ᱠᱚᱱᱱᱟᱠᱩᱢᱟᱨᱤ ᱯᱚᱨᱡᱚᱱᱛᱚ᱾ ᱛᱟᱨᱯᱚᱨᱮ 15 নাম্বার কোশ্চেন ᱦᱩᱭᱩᱜ ᱠᱟᱱ ᱛᱟᱵᱚᱱᱟ, দুর্গাপুর ইস্পাত কারখানা কোন দেশের সহযোগিতায় নির্মিত হয়েছিল? রাশিয়া, জার্মানি, ব্রিটেন ᱥᱮ ᱟᱢᱮᱨᱤᱠᱟ? ᱵᱨᱤᱴᱮᱱ᱾ ᱦᱳᱭ, ᱵᱨᱤᱴᱮᱱ᱾ ᱛᱟᱦᱚᱞᱮ ᱱᱚᱣᱟᱴᱟᱜ ᱦᱩᱭᱮᱱ ᱛᱟᱵᱚᱱᱟ᱾ তারপরে 16 নম্বর কোশ্চেন ᱦᱩᱭᱩᱜ ᱠᱟᱱ ᱛᱟᱵᱚᱱᱟ, রাঁচি দিয়ে কোন গুরুত্বপূর্ণ ভৌগোলিক রেখা অতিক্রম করেছে? নিরক্ষরেখা, কর্কটক্রান্তি রেখা, মকরক্রান্তি রেখা, ভূমধ্য রেখা। ᱚᱠᱟᱴᱟᱜ ᱦᱩᱭᱩᱜ ᱛᱟᱵᱚᱱᱟ? ᱠᱚᱨᱠᱚᱴ ᱠᱨᱟᱱᱛᱤ᱾ ᱠᱚᱨᱠᱚᱴ ᱠᱨᱟᱱᱛᱤ᱾ ᱦᱳᱭ, ᱠᱚᱨᱠᱚᱴ ᱠᱨᱟᱱᱛᱤ ᱨᱮᱠᱷᱟ᱾ ᱛᱟᱦᱞᱮ ᱟᱵᱚ ᱵᱷᱟᱨᱚᱛ ᱨᱮᱱᱟᱜ ᱛᱤᱱᱟᱹᱜ ᱨᱟᱡᱽᱡᱚ ᱪᱮᱛᱟᱱ ᱛᱮ ᱪᱟᱞᱟᱣ ᱠᱟᱱᱟ? ᱟᱴᱴᱤ᱾ ᱦᱳᱭ, ᱟᱴᱴᱤ ᱨᱟᱡᱽᱡᱚ ᱪᱮᱛᱟᱱ ᱛᱮ᱾ ᱟᱨ ᱟᱵᱚ ᱯᱚᱥᱪᱤᱢ ᱵᱚᱝᱜᱚ ᱨᱮᱱᱟᱜ ᱚᱠᱟ ᱠᱚ ᱡᱮᱞᱟ, ᱛᱤᱱᱟᱹᱜ ᱜᱟᱱ ᱡᱮᱞᱟ ᱪᱮᱛᱟᱱ ᱛᱮ ᱪᱟᱞᱟᱣ ᱠᱟᱱᱟ? ᱯᱩᱨᱩᱞᱤᱭᱟᱹ, ᱵᱟᱸᱠᱩᱲᱟ, ᱯᱚᱥᱪᱤᱢ ᱵᱚᱨᱫᱷᱚᱢᱟᱱ, ᱯᱩᱨᱵᱚ ᱵᱚᱨᱫᱷᱚᱢᱟᱱ, ᱱᱚᱫᱤᱭᱟ᱾ ᱟᱨ ᱱᱚᱫᱤᱭᱟ᱾ ᱦᱳᱭ, ᱟᱨ ᱱᱚᱫᱤᱭᱟ, ᱢᱚᱬᱮ ᱜᱚᱴᱮᱡ ᱡᱮᱞᱟ ᱪᱮᱛᱟᱱ ᱛᱮ᱾ ᱟᱨ ᱠᱚᱨᱠᱚᱴ ᱠᱨᱟᱱᱛᱤ ᱨᱮᱠᱷᱟ ᱱᱚᱣᱟ ᱨᱟᱡᱽᱡᱚ ᱠᱷᱟᱱ ᱫᱚ ᱟᱴᱴᱤ᱾ ᱚᱱᱟ ᱡᱟᱦᱟᱸ ᱠᱟᱛᱷᱟ ᱢᱮᱱᱟᱜᱼᱟ ᱡᱮ ᱠᱚᱨᱠᱚᱴ ᱢᱤᱛᱨᱚ ᱜᱟᱢᱪᱷᱟ ᱯᱚᱨᱮ ᱡᱷᱟᱲᱮ, ᱚᱱᱟ ᱠᱟᱛᱷᱟ ᱢᱟᱫᱽᱫᱷᱚᱢ ᱛᱮ ᱟᱵᱚ ᱚᱱᱟ ᱟᱴᱴᱤ ᱨᱟᱡᱽᱡᱚ ᱨᱮᱱᱟᱜ ᱧᱩᱛᱩᱢ ᱢᱚᱱᱮ ᱫᱚᱦᱚ ᱫᱟᱲᱮᱭᱟᱜᱼᱟ ᱵᱚᱱ᱾ ᱡᱮᱢᱚᱱ ᱠᱚᱨᱠᱚᱴ ᱢᱤᱛᱨᱚ, ᱢᱤ ᱫᱤᱭᱮ ᱢᱤᱡᱳᱨᱟᱢ, ᱛᱚ ᱭᱚ ᱨᱚᱯᱷᱚᱞᱟ ᱫᱤᱭᱮ ᱛᱨᱤᱯᱩᱨᱟ, ᱜᱟᱢᱪᱷᱟ ᱡᱩᱫᱤ ᱞᱟᱹᱭᱟᱵᱚᱱ, ᱛᱟᱦᱚᱞᱮ ᱱᱚᱰᱮ ᱜᱩᱡᱽᱨᱟᱴ, ᱢᱚᱫᱽᱫᱷᱚᱯᱨᱚᱫᱮᱥ, ᱪᱷᱚᱛᱨᱤᱥᱜᱚᱲ, ᱯᱚᱨᱮ ᱯᱚᱥᱪᱤᱢ ᱵᱚᱝᱜᱚ ᱟᱨ ᱡᱷᱟᱲᱮ ᱡᱷᱟᱲᱠᱷᱚᱸᱰ ᱢᱮᱱᱟᱜ ᱛᱟᱵᱚᱱᱟ᱾ তারপর ᱱᱚᱰᱮ ᱡᱮᱢᱚᱱ 17 নম্বর, ভারতের সিলিকন ভ্যালি কাকে বলা হয়? ᱵᱮᱝᱜᱟᱞᱩᱨᱩ᱾ ᱵᱮᱝᱜᱟᱞᱩᱨᱩ᱾ ᱦᱳᱭ, ᱵᱮᱝᱜᱟᱞᱩᱨᱩ ᱦᱩᱭᱮᱱ ᱛᱟᱵᱚᱱᱟ ᱛᱟᱦᱚᱞᱮ᱾ ᱛᱟᱨᱯᱚᱨᱮ ᱱᱚᱰᱮ 18 ᱱᱚᱢᱵᱚᱨ ᱠᱚᱥᱪᱮᱱ ᱦᱩᱭᱩᱜ ᱠᱟᱱ ᱛᱟᱵᱚᱱᱟ, ভারতের কোন রাজ্যে সর্বাধিক অভ্র বা মাইকা পাওয়া যায়? ᱚᱱᱫᱷᱨᱚᱯᱨᱚᱫᱮᱥ, ᱡᱷᱟᱲᱠᱷᱚᱸᱰ᱾ ᱡᱷᱟᱲᱠᱷᱚᱸᱰ, ᱨᱟᱡᱚᱥᱛᱷᱟᱱ᱾ ᱡᱷᱟᱲᱠᱷᱚᱸᱰ᱾ ᱱᱚᱰᱮ ᱫᱚ ᱫᱮᱥ ᱨᱮᱜᱮ ᱢᱟᱱᱮ ᱡᱷᱚᱛᱚ ᱠᱷᱚᱱ ᱫᱚ ᱵᱮᱥᱤ ᱧᱟᱢᱚᱜᱼᱟ᱾ ᱚᱱᱫᱷᱨᱚᱯᱨᱚᱫᱮᱥ ᱯᱚᱨᱮ ᱨᱟᱡᱚᱥᱛᱷᱟᱱ, ᱛᱟᱨᱯᱚᱨ ᱡᱷᱟᱲᱠᱷᱚᱸᱰ ᱨᱮᱱᱟᱜ ᱡᱟᱦᱟᱸ ᱠᱳᱰᱟᱨᱢᱟ, ᱚᱱᱟᱨᱮ᱾ ᱛᱚᱵᱮ ᱱᱚᱰᱮ ᱠᱷᱮᱛᱨᱮ ᱫᱚ ᱚᱱᱫᱷᱨᱚᱯᱨᱚᱫᱮᱥ ᱦᱩᱭᱩᱜ ᱛᱟᱵᱚᱱᱟ᱾ ᱛᱟᱨᱯᱚᱨ ᱱᱚᱰᱮ 19 ᱱᱚᱢᱵᱚᱨ ᱠᱚᱥᱪᱮᱱ ᱦᱩᱭᱩᱜ ᱠᱟᱱ ᱛᱟᱵᱚᱱᱟ, ভারতের প্রথম মেট্রো রেল পরিষেবা কোথায় শুরু হয়েছিল? দিল্লি, মুম্বাই, কলকাতা, চেন্নাই। ᱠᱳᱞᱠᱟᱛᱟ᱾ ᱠᱳᱞᱠᱟᱛᱟ᱾ ᱦᱳᱭ, ᱠᱳᱞᱠᱟᱛᱟ ᱨᱮ 1984 ᱥᱟᱞ ᱨᱮ᱾ ᱛᱟᱨᱯᱚᱨᱮ ᱱᱚᱰᱮ 20 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, ভোরঘাট গিরিপথ কোন দুটি শহরকে যুক্ত করেছে? ᱚᱯᱥᱚᱱ ᱠᱚ ᱦᱩᱭᱩᱜ ᱠᱟᱱᱟ ᱢᱩᱢᱵᱟᱭ ও পুনে, ᱢᱩᱢᱵᱟᱭ ও নাসিক, কোচি ও কোয়েম্বাটুর, ᱥᱮ ᱵᱮᱞᱜᱟᱸᱣ ও পানাজি। ভোরঘাট গিরিপথ কোন দুটি শহরকে যুক্ত করেছে? ᱱᱚᱰᱮ ᱫᱚ ᱛᱟᱦᱚᱞᱮ ᱢᱩᱢᱵᱟᱭ ᱟᱨ ᱯᱩᱱᱮ, ᱱᱚᱣᱟ ᱦᱩᱭᱮᱱ ᱛᱟᱵᱚᱱᱟ ᱵᱷᱳᱨᱜᱷᱟᱴ ᱜᱤᱨᱤᱯᱚᱛ᱾ ᱟᱨ ᱱᱚᱣᱟ ᱢᱩᱢᱵᱟᱭ ᱟᱨ ᱱᱟᱥᱤᱠ, ᱱᱚᱣᱟ ᱫᱚ ᱦᱩᱭᱩᱜ ᱠᱟᱱ ᱛᱟᱵᱚᱱᱟ ᱛᱷᱚᱞᱜᱷᱟᱴ᱾ ᱛᱷᱚᱞᱜᱷᱟᱴ᱾ ᱢᱩᱢᱵᱟᱭ ᱯᱩᱱᱮ ᱫᱚ ᱵᱷᱳᱨᱜᱷᱟᱴ ᱦᱩᱭᱮᱱ ᱛᱟᱵᱚᱱᱟ, ᱢᱩᱢᱵᱟᱭ ᱱᱟᱥᱤᱠ ᱫᱚ ᱛᱷᱚᱞᱜᱷᱟᱴ ᱦᱩᱭᱮᱱ ᱛᱟᱵᱚᱱᱟ, ᱟᱨ ᱠᱳᱪᱤ ᱟᱨ ᱠᱳয়েᱢᱵᱟᱴᱩᱨ ᱱᱚᱣᱟ ᱫᱚ ᱯᱟᱞᱜᱷᱟᱴ᱾ ᱯᱟᱞᱜᱷᱟᱴ ᱜᱤᱨᱤᱯᱚᱛ, ᱟᱨ ᱱᱚᱣᱟ ᱫᱚ ᱵᱟᱹᱱᱩᱜᱼᱟ᱾ ᱛᱟᱨᱯᱚᱨ 21 ᱱᱚᱢᱵᱚᱨ ᱠᱚᱥᱪᱮᱱ ᱦᱩᱭᱩᱜ ᱠᱟᱱ ᱛᱟᱵᱚᱱᱟ, দক্ষিণ পশ্চিম মৌসুমী বায়ু ভারতের কোন রাজ্যে প্রথম প্রবেশ করে? তামিলনাড়ু, পশ্চিমবঙ্গ, কেরালা, মহারাষ্ট্র। ᱱᱚᱰᱮ ᱫᱚ ᱛᱟᱦᱚᱞᱮ ᱚᱠᱟᱴᱟᱜ ᱦᱩᱭᱩᱜ ᱛᱟᱵᱚᱱᱟ? ᱠᱮᱨᱟᱞᱟ᱾ ᱦᱳᱭ, ᱠᱮᱨᱟᱞᱟ᱾ দক্ষিণ পশ্চিম মৌসুমী বায়ু ভারতের কোন রাজ্যে প্রথম প্রবেশ করে? কেরালা রাজ্য ᱨᱮ᱾ তারপরে, শীতকালে উত্তর পশ্চিম ভারতের বৃষ্টির কারণ কি? শীতকালে উত্তর পশ্চিম ভারতে বৃষ্টির কারণ কি? মৌসুমী বায়ু, পশ্চিমী ঝঞ্ঝা, কালবৈশাখী, লু। শীতকালে মৌসুমী বায়ু। ᱦᱳᱭ, ᱱᱚᱣᱟ ᱫᱚ ᱛᱟᱦᱚᱞᱮ ᱯᱟᱸᱡᱟ ᱦᱩᱭᱮᱱ ᱛᱟᱵᱚᱱᱟ᱾ ᱛᱟᱨᱯᱚᱨᱮ ᱱᱚᱰᱮ 23 ᱱᱟᱢᱵᱟᱨ ᱦᱩᱭᱩᱜ ᱠᱟᱱ ᱛᱟᱵᱚᱱᱟ, ভারতের মোট স্থল ও সীমানার দৈর্ঘ্য কত? 7516 কিমি, 15200 কিমি, 6100 কিমি, সে 9200 কিমি? ᱢᱳᱴ ᱡᱮᱦᱮᱛᱩ ᱢᱮᱱ ᱠᱟᱫᱟᱭ, ᱛᱟᱦᱚᱞᱮ ᱱᱚᱰᱮ ᱫᱚ ᱦᱩᱭᱮᱱ ᱛᱟᱵᱚᱱᱟ 15200 ᱠᱤᱢᱤ᱾ ᱟᱨ ᱡᱩᱫᱤ ᱢᱮᱛᱟᱵᱚᱱ ᱠᱮᱭᱟᱭ ᱡᱮ ᱩᱯᱚᱠᱩᱞ ᱨᱮᱠᱷᱟ ᱨᱮᱱᱟᱜ ᱫᱳᱭᱨᱜᱷᱚ ᱛᱤᱱᱟᱹᱜ? ᱩᱱ ᱥᱚᱢᱚᱭ ᱫᱚ ᱛᱟᱦᱚᱞᱮ ᱛᱤᱱᱟᱹᱜ ᱦᱩᱭ ᱠᱚᱜ ᱛᱟᱵᱚᱱᱟ? ᱩᱱ ᱫᱚ ᱛᱟᱦᱚᱞᱮ ᱦᱩᱭ ᱠᱚᱜ ᱛᱟᱵᱚᱱᱟ 7516 ᱠᱤᱢᱤ᱾ 7516 ᱠᱷᱚᱱ ᱠᱟᱹᱴᱤᱡ ᱵᱮᱥᱤ, 16.6 ᱠᱤᱢᱤ᱾ ᱛᱟᱨᱯᱚᱨᱮ ᱱᱚᱰᱮ 24 ᱱᱚᱢᱵᱚᱨ ᱠᱚᱥᱪᱮᱱ ᱦᱩᱭᱩᱜ ᱠᱟᱱ ᱛᱟᱵᱚᱱᱟ, ভারতের সঙ্গে কোন দেশের সীমানা দীর্ঘতম? ᱪᱤᱱ, ᱵᱟᱝᱞᱟᱫᱮᱥ, ᱱᱮᱯᱟᱞ᱾ ᱦᱳᱭ, ᱵᱟᱝᱞᱟᱫᱮᱥ᱾ ᱵᱟᱝᱞᱟᱫᱮᱥ ᱥᱚᱸᱜᱮ ᱛᱤᱱᱟᱹᱜ ᱢᱮᱱᱟᱜᱼᱟ, ᱵᱟᱰᱟᱭ ᱢᱮᱱᱟᱜᱼᱟ? ᱵᱟᱝᱞᱟᱫᱮᱥ ᱥᱚᱸᱜᱮ ᱢᱮᱱᱟᱜᱼᱟ 4096 ᱠᱤᱢᱤ᱾ ᱟᱨ ᱱᱮᱯᱟᱞ ᱥᱚᱸᱜᱮ ᱫᱚ ᱢᱮᱱᱟᱜᱼᱟ 1751 ᱠᱤᱢᱤ᱾ ᱡᱷᱚᱛᱚ ᱠᱷᱚᱱ ᱠᱚᱢ ᱡᱩᱫᱤ ᱟᱵᱚ ᱧᱮᱞᱟᱵᱚᱱ, ᱚᱱᱟ ᱫᱚ ᱟᱯᱷᱜᱟᱱᱤᱥᱛᱟᱱ ᱨᱮ ᱢᱮᱱᱟᱜᱼᱟ᱾ ᱟᱨ ᱱᱚᱰᱮ ᱯᱟᱠᱤᱥᱛᱟᱱ ᱨᱮᱫᱚ 3323 ᱠᱤᱢᱤ᱾ ᱟᱨ ᱪᱤᱱ ᱥᱚᱸᱜᱮ ᱫᱚ ᱥᱮᱭᱟᱨ ᱠᱟᱫᱟᱭ ᱢᱚᱴᱟᱢᱩᱴᱤ 3488 ᱠᱤᱢᱤ ᱞᱮᱠᱟ᱾ 3488 ᱠᱤᱢᱤ᱾ ᱛᱟᱨᱯᱚᱨ ᱱᱚᱰᱮ 25 ᱱᱚᱢᱵᱚᱨ ᱠᱚᱥᱪᱮᱱ ᱦᱩᱭᱩᱜ ᱠᱟᱱ ᱛᱟᱵᱚᱱᱟ, ভারতের কোন রাজ্যটি তিন দিক থেকে আন্তর্জাতিক সীমানা দ্বারা বেষ্টিত? মিজোরাম, মেঘালয়, ত্রিপুরা, পশ্চিমবঙ্গ। ত্রিপুরা᱾ ᱦᱳᱭ, ᱛᱨᱤᱯᱩᱨᱟ᱾ ᱛᱟᱦᱚᱞᱮ ᱱᱚᱣᱟ ᱫᱚ ᱦᱩᱭᱮᱱ ᱛᱟᱵᱚᱱᱟ ᱛᱨᱤᱯᱩᱨᱟ᱾ ᱚᱨᱛᱷᱟᱛ ᱚᱠᱟᱴᱟᱜ ᱟᱱᱛᱚᱨᱡᱟᱛᱤᱠ ᱥᱤᱢᱟᱱᱟ? ᱚᱨᱛᱷᱟᱛ ᱵᱟᱝᱞᱟᱫᱮᱥ᱾ ᱵᱟᱝᱞᱟᱫᱮᱥ ᱨᱮᱱᱟᱜ ᱩᱛᱛᱚᱨ, ᱫᱚᱠᱠᱷᱤᱱ ᱟᱨ ᱯᱚᱥᱪᱤᱢ, ᱱᱚᱣᱟ ᱚᱝᱥᱚ ᱛᱨᱤᱯᱩᱨᱟ ᱨᱮᱱᱟᱜ ᱢᱟᱱᱮ ᱮᱥᱮᱫ ᱢᱮᱱᱟᱜᱼᱟ ᱯᱮᱭᱟ ᱫᱤᱠ᱾ ᱛᱟᱨᱯᱚᱨᱮ ᱱᱚᱰᱮ 26 ᱱᱚᱢᱵᱚᱨ ᱠᱚᱥᱪᱮᱱ ᱦᱩᱭᱩᱜ ᱠᱟᱱ ᱛᱟᱵᱚᱱᱟ, ᱥᱤᱵᱠᱤᱞᱟ ᱜᱤᱨᱤᱯᱚᱫ ᱵᱷᱟᱨᱚᱛᱮᱨ ᱠᱳᱱ ᱨᱟᱡᱽᱡᱮ ᱚᱵᱚᱥᱛᱷᱤᱛ? ᱥᱤᱠᱤᱢ, ᱦᱤᱢᱟᱪᱚᱞ ᱯᱨᱚᱫᱮᱥ, ᱩᱛᱛᱚᱨᱟᱠᱷᱚᱸᱰ, ᱚᱨᱩᱱᱟᱪᱚᱞ ᱯᱨᱚᱫᱮᱥ᱾ ᱥᱤᱵᱠᱤᱞᱟ ᱜᱤᱨᱤᱯᱚᱫ, ᱱᱚᱣᱟ ᱫᱚ ᱦᱩᱭᱮᱱ ᱛᱟᱵᱚᱱᱟ ᱦᱤᱢᱟᱪᱚᱞ ᱯᱨᱚᱫᱮᱥ ᱨᱮ᱾ ᱛᱟᱨᱯᱚᱨ ᱱᱚᱰᱮ 27 ᱱᱚᱢᱵᱚᱨ ᱠᱚᱥᱪᱮᱱ ᱦᱩᱭᱩᱜ ᱠᱟᱱ ᱛᱟᱵᱚᱱᱟ, ᱢᱟᱣᱩᱱᱴ ᱮভারেস্ট নেপালে কি নামে পরিচিত? চমোলাংমা, সাগরমাথা, ধবলগিরি, অন্নপূর্ণা। ᱥᱟᱜᱚᱨᱢᱟᱛᱷᱟ᱾ ᱦᱳᱭ, ᱱᱚᱣᱟ ᱫᱚ ᱛᱟᱦᱚᱞᱮ ᱦᱩᱭᱮᱱ ᱛᱟᱵᱚᱱᱟ ᱥᱟᱜᱚᱨᱢᱟᱛᱷᱟ᱾ ᱛᱟᱨᱯᱚᱨᱮ ভারতের আপেলের বাগান কোন রাজ্যকে বলা হয়? জম্মু ও কাশ্মীর, হিমাচল প্রদেশ, সিকিম, উত্তরাখণ্ড। ᱡᱚᱢᱢᱩ ᱠᱟᱥᱢᱤᱨ᱾ ᱵᱟᱝ, ᱱᱚᱰᱮ ᱫᱚ ᱦᱩᱭᱩᱜ ᱛᱟᱵᱚᱱᱟ ᱦᱤᱢᱟᱪᱚᱞ ᱯᱨᱚᱫᱮᱥ᱾ ভারতের আপেলের বাগান হিমাচল প্রদেশ ᱦᱩᱭᱩᱜ ᱛᱟᱵᱚᱱᱟ᱾ ᱪᱚᱞᱚ ᱛᱟᱨᱯᱚᱨ 29 ᱱᱚᱢᱵᱚᱨ ᱠᱚᱥᱪᱮᱱ ᱧᱮᱞ ᱞᱮᱜᱮ ᱵᱚᱱ᱾ পূর্বঘাট পর্বতমালার সর্বোচ্চ শৃঙ্গের নাম কি? জিন্দাগাদা, মহেন্দ্রগিরি, কলসুবাই, মুলানগিরি। ᱡᱤᱱᱫᱟᱜᱟᱫᱟ᱾ ᱦᱳᱭ, ᱡᱤᱱᱫᱟᱜᱟᱫᱟ ᱛᱟᱦᱚᱞᱮ ᱦᱩᱭᱮᱱ ᱛᱟᱵᱚᱱᱟ, ᱡᱮ ᱯᱩᱨᱵᱚᱜᱷᱟᱴ ᱯᱚᱨᱵᱚᱛᱢᱟᱞᱟ ᱨᱮᱱᱟᱜ ᱥᱚᱨᱵᱳᱪᱪᱚ ᱥᱤᱝᱜᱚ᱾ ᱟᱨ ᱯᱚᱥᱪᱤᱢ ᱜᱷᱟᱴ ᱨᱮᱱᱟᱜ ᱫᱚ ᱡᱩᱫᱤ ᱟᱵᱚ ᱠᱚ ᱢᱮᱛᱟ ᱵᱚᱱᱟ ᱡᱮ ᱯᱚᱥᱪᱤᱢ ᱜᱷᱟᱴ ᱯᱚᱨᱵᱚᱛᱢᱟᱞᱟ ᱨᱮᱱᱟᱜ ᱥᱚᱨᱵᱳᱪᱪᱚ ᱥᱤᱝᱜᱚ, ᱢᱚᱦᱮᱱᱫᱨᱚᱜᱤᱨᱤ᱾ ᱠᱚᱞᱥᱩᱵᱟᱭ᱾ ᱵᱟᱝ, ᱩᱱ ᱫᱚ ᱦᱩᱭᱩᱜ ᱛᱟᱵᱚᱱᱟ ᱟᱱᱟᱭᱢᱩᱫᱤ᱾ ᱦᱮᱸ, ᱯᱚᱥᱪᱤᱢ ᱜᱷᱟᱴ, ᱴᱷᱤᱠ᱾ ᱦᱳᱭ, ᱟᱱᱟᱭᱢᱩᱫᱤ, ᱯᱚᱥᱪᱤᱢ ᱜᱷᱟᱴ᱾ ᱟᱱᱟᱭᱢᱩᱫᱤ ᱦᱩᱭᱮᱱ ᱛᱟᱵᱚᱱᱟ᱾ ᱟᱨ ᱠᱚᱞᱥᱩᱵᱟᱭ ᱫᱚ ᱦᱩᱭᱩᱜ ᱠᱟᱱ ᱛᱟᱵᱚᱱᱟ ᱡᱟᱦᱟᱸ ᱥᱚᱦᱭᱟᱫᱨᱤ ᱯᱚᱨᱵᱚᱛᱢᱟᱞᱟ ᱢᱮᱱᱟᱜ ᱛᱟᱵᱚᱱᱟ, ᱚᱱᱟ ᱨᱮᱱᱟᱜ᱾ ᱥᱚᱦᱭᱟᱫᱨᱤ᱾ ᱦᱳᱭ, ᱥᱚᱦᱭᱟᱫᱨᱤ᱾ ᱪᱚᱞᱚ ᱛᱟᱦᱞᱮ ᱱᱮᱠᱥᱴ ᱯᱨᱚᱥᱱᱚ ᱧᱮᱞ ᱞᱮᱜᱮ ᱵᱚᱱ᱾ দক্ষিণ ভারতের শস্য ভাণ্ডার বলা হয় কোন অঞ্চলকে? মালাবার উপকূল, থাঞ্জাভুর বা কাবেরী বদ্বীপ, অন্ধ্র উপকূল সে কোঙ্কণ উপকূল? ᱛᱷᱟᱧᱡᱟᱵᱷᱩᱨ᱾ ᱛᱷᱟᱧᱡᱟᱵᱷᱩᱨ᱾ ᱦᱳᱭ, ᱛᱷᱟᱧᱡᱟᱵᱷᱩᱨ᱾ ᱱᱚᱣᱟ ᱥᱮᱠᱮᱱᱰ ᱚᱯᱥᱚᱱ ᱦᱩᱭᱮᱱ ᱛᱟᱵᱚᱱᱟ᱾ ᱛᱟᱨᱯᱚᱨᱮ 31 ᱱᱚᱢᱵᱚᱨ ᱦᱩᱭᱩᱜ ᱠᱟᱱ ᱛᱟᱵᱚᱱᱟ, ভারতের কোন রাজ্য মৌসিনরাম হিসেবে পরিচিত, ᱡᱟᱦᱟᱸ ᱫᱚ ᱵᱤᱥᱥᱚ ᱨᱮᱱᱟᱜ ᱥᱚᱨᱵᱟᱫᱷᱤᱠ ᱵᱨᱤᱥᱴᱤᱯᱟᱛ ᱡᱩᱠᱛᱚ ᱥᱛᱷᱟᱱ ᱠᱟᱱᱟ? ᱟᱥᱟᱢ, ᱢᱮᱜᱷᱟᱞᱚᱭ, ᱛᱨᱤᱯᱩᱨᱟ, ᱱᱟᱜᱟᱞᱮᱱᱰ᱾ ᱢᱮᱜᱷᱟᱞᱚᱭ᱾ ᱢᱮᱜᱷᱟᱞᱚᱭ᱾ ᱛᱟᱨᱯᱚᱨᱮ ᱱᱚᱰᱮ 32 ᱱᱟᱢᱵᱟᱨ ᱦᱩᱭᱩᱜ ᱠᱟᱱᱟ, অশ্বক্ষুরাকৃতি হ্রদ নদীর কোন গতিপথে সৃষ্টি হয়? উচ্চগতি, মধ্যগতি, পার্বত্যগতি, মোহনা। ᱩᱪᱪᱚᱜᱚᱛᱤ᱾ ᱵᱟᱝ, ᱱᱚᱣᱟ ᱫᱚ ᱢᱚᱫᱽᱫᱷᱚᱜᱚᱛᱤ ᱦᱩᱭᱩᱜ ᱛᱟᱵᱚᱱᱟ, ᱚশ্বক্ষুরাকৃতি ᱦᱨᱚᱫ ᱢᱚᱫᱽᱫᱷᱚᱜᱚᱛᱤ ᱨᱮ᱾ ᱡᱩᱫᱤ ᱟᱵᱚ ᱧᱮᱞᱟᱵᱚᱱ ᱡᱮ ᱱᱟᱹᱭ ᱨᱮᱱᱟᱜ ᱛᱚ ᱯᱮᱭᱟ ᱜᱚᱛᱤ ᱛᱟᱦᱮᱱᱟ, ᱩᱪᱪᱚ ᱜᱚᱛᱤ, ᱢᱚᱫᱽᱫᱷᱚ ᱜᱚᱛᱤ, ᱱᱤᱢᱱᱚ ᱜᱚᱛᱤ᱾ ᱩᱪᱪᱚ ᱜᱚᱛᱤ ᱵᱟ ᱡᱟᱦᱟᱸ ᱯᱟᱨᱵᱚᱛᱛᱚ ᱯᱨᱚᱵᱟᱦᱚ, ᱚᱸᱰᱮ ᱡᱟᱦᱟᱸ ᱠᱚ ᱥᱨᱤᱥᱴᱤᱜ ᱠᱟᱱᱟ, ᱡᱮᱢᱚᱱ ᱵᱷᱤ ᱟᱠᱨᱤᱛᱤᱨ ᱩᱯᱚᱛᱚᱠᱠᱟ ᱢᱮᱱᱟᱜ ᱛᱟᱵᱚᱱᱟ, ᱚᱸᱰᱮ ᱜᱤᱨᱤᱠᱷᱟᱛ ᱢᱮᱱᱟᱜᱼᱟ, ᱠᱮᱱᱤᱭᱚᱱ ᱢᱮᱱᱟᱜᱼᱟ, ᱡᱚᱞᱚᱯᱨᱚᱯᱟᱛ, ᱛᱟᱨᱯᱚᱨᱮ ᱢᱚᱱᱛᱷᱚᱠᱩᱯ ᱡᱟᱦᱟᱸ, ᱚᱱᱟ ᱠᱚ ᱩᱪᱪᱚ ᱜᱚᱛᱤ ᱨᱮ ᱵᱷᱤ ᱟᱠᱨᱤᱛᱤᱨ ᱩᱯᱚᱛᱚᱠᱠᱟ, ᱜᱤᱨᱤᱠᱷᱟᱛ, ᱠᱮᱱᱤᱭᱚᱱ, ᱡᱚᱞᱚᱯᱨᱚᱯᱟᱛ ᱥᱨᱤᱥᱴᱤᱜ ᱠᱟᱱᱟ ᱟᱨ ᱢᱚᱱᱛᱷᱚᱠᱩᱯ᱾ ᱟᱨ ᱢᱚᱫᱽᱫᱷᱚ ᱜᱚᱛᱤ ᱨᱮ ᱡᱩᱫᱤ ᱟᱵᱚ ᱧᱮᱞᱟᱵᱚᱱ, ᱢᱚᱫᱽᱫᱷᱚ ᱜᱚᱛᱤ ᱠᱷᱮᱛᱨᱮ ᱫᱚ ᱚশ্বক্ষুরাকৃতি ᱦᱨᱚᱫ ᱧᱮᱞᱚᱜ ᱠᱟᱱᱟ᱾ ᱟᱨ ᱦᱩᱭᱩᱜ ᱠᱟᱱ ᱛᱟᱵᱚᱱᱟ ᱡᱮ ᱯᱚᱞᱚᱞ ᱵᱮᱡᱚᱱᱤ ᱵᱟ ᱥᱚᱝᱠᱩ ᱡᱟᱦᱟᱸ ᱚᱱᱟ, ᱟᱨ ᱢᱤᱭᱮᱱᱰᱟᱨ ᱵᱟ ᱱᱚᱫᱤ ᱨᱮᱱᱟᱜ ᱵᱟᱸᱠ ᱡᱟᱦᱟᱸ ᱵᱚᱱ ᱢᱮᱱᱫᱟ ᱚᱱᱟ᱾ ᱟᱨ ᱱᱤᱢᱱᱚ ᱜᱚᱛᱤ ᱨᱮᱫᱚ ᱡᱩᱫᱤ ᱵᱚᱱ ᱧᱮᱞᱟ ᱯᱞᱟᱵᱚᱱ ᱵᱷᱩᱢᱤ, ᱵᱚᱫᱤᱯ, ᱚᱱᱟ ᱠᱚ᱾ ᱱᱚᱫᱤ ᱫᱤᱯ ᱵᱟ ᱡᱟᱦᱟᱸ ᱢᱮᱢ, ᱪᱚᱴ᱾ ᱚশ্বক্ষুরাকৃতি ᱫᱚ ᱱᱤᱢᱱᱚ ᱜᱚᱛᱤ ᱫᱚ ᱵᱟᱝ ᱦᱩᱭᱩᱜ ᱛᱮ? ᱢᱚᱫᱽᱫᱷᱚ ᱜᱚᱛᱤ ᱨᱮ ᱦᱩᱭᱩᱜ ᱛᱟᱵᱚᱱᱟ᱾ ᱢᱚᱫᱽᱫᱷᱚ ᱜᱚᱛᱤ᱾ ᱛᱟᱨᱯᱚᱨ ᱱᱚᱰᱮ 33 ᱱᱚᱢᱵᱚᱨ ᱦᱩᱭᱩᱜ ᱠᱟᱱ ᱛᱟᱵᱚᱱᱟ, ভারতের বৃহত্তম উপহ্রদ বা লেগুন কোনটি? ᱚᱯᱥᱚᱱ ᱠᱚ ᱦᱩᱭᱩᱜ ᱠᱟᱱᱟ ᱵᱷᱮᱢᱵᱟᱱᱟথ, ᱪᱤᱞᱠᱟ, ᱯᱩᱞᱤᱠᱚᱴ, ᱠᱳᱞᱮᱨᱩ᱾ ᱪᱤᱞᱠᱟ᱾ ᱪᱤᱞᱠᱟ᱾ ᱦᱳᱭ, ᱪᱤᱞᱠᱟ᱾ ᱱᱚᱣᱟ ᱜᱮ ᱠᱟᱹᱴᱤᱡ ᱞᱟᱦᱟ ᱞᱟᱹᱭ ᱠᱮᱫᱟ ᱵᱚᱱ ᱡᱮ ᱵᱷᱟᱨᱚᱛ ᱨᱮᱱᱟᱜ ᱞᱚᱵᱚᱱᱟᱠᱛᱚ ᱫᱟᱜ ᱨᱮᱱᱟᱜ ᱦᱨᱚᱫ ᱠᱟᱱᱟ᱾ ᱟᱨ ᱱᱚᱣᱟ ᱫᱚ 1981 ᱥᱟᱞ ᱨᱮ ᱨᱟᱢᱥᱟᱨ ᱥᱟᱭᱤᱴ ᱦᱤᱥᱟᱹᱵ ᱛᱮ ᱜᱷᱳᱥᱚᱱᱟ ᱞᱮᱱᱟ᱾ ᱨᱟᱢᱥᱟᱨ ᱥᱟᱭᱤᱴ ᱦᱤᱥᱟᱹᱵ ᱛᱮ᱾ ᱛᱟᱨᱯᱚᱨ ᱱᱚᱰᱮ 34 ᱱᱟᱢᱵᱟᱨ ᱠᱚᱥᱪᱮᱱ ᱦᱩᱭᱩᱜ ᱠᱟᱱ ᱛᱟᱵᱚᱱᱟ, কোন শৈলশিরা ভারতের রাজস্থানকে পূর্ব ও পশ্চিম দুভাগে ভাগ করেছে? ᱥᱟᱛᱯᱩᱨᱟ᱾ ᱵᱟᱝ, ᱱᱚᱰᱮ ᱫᱚ ᱟᱨᱟᱵᱚᱞᱞᱤ᱾ ᱦᱳᱭ, ᱟᱨᱟᱵᱚᱞᱞᱤ ᱦᱩᱭᱩᱜ᱾ ᱦᱳᱭ᱾ ᱛᱟᱨᱯᱚᱨᱮ ᱱᱚᱰᱮ 35 ᱱᱚᱢᱵᱚᱨ ᱦᱩᱭᱩᱜ ᱠᱟᱱ ᱛᱟᱵᱚᱱᱟ, ভারতের একমাত্র হীরে খনি পান্না কোন রাজ্যে অবস্থিত? ᱚᱯᱥᱚᱱ ᱠᱚ ᱦᱩᱭᱩᱜ ᱠᱟᱱᱟ ᱨᱟᱡᱚᱥᱛᱷᱟᱱ, ᱡᱷᱟᱲᱠᱷᱚᱸᱰ, ᱢᱚᱫᱽᱫᱷᱚᱯᱨᱚᱫᱮᱥ, ᱪᱷᱚᱛᱨᱤᱥᱜᱚᱲ᱾ ᱱᱚᱣᱟ ᱫᱚ ᱦᱩᱭᱩᱜ ᱠᱟᱱᱟ ᱢᱚᱫᱽᱫᱷᱚᱯᱨᱚᱫᱮᱥ᱾ পাম্বান দ্বীপ কোথায় অবস্থিত? ᱚᱯᱥᱚᱱ ᱠᱚ ᱦᱩᱭᱩᱜ ᱠᱟᱱᱟ ᱠᱚচ্ছ উপসাগর, ᱢᱟন্নার উপসাগর, ᱟᱨᱚᱵ ᱥᱟᱜᱚᱨ, ᱠᱷᱟᱢᱵᱟᱛ উপসাগর᱾ ᱢᱟᱱᱱᱟᱨ ᱩᱯᱚᱥᱟᱜᱚᱨ᱾ ᱦᱳᱭ, ᱢᱟᱱᱱᱟᱨ ᱩᱯᱚᱥᱟᱜᱚᱨ᱾ ᱛᱟᱦᱞᱮ ᱱᱚᱣᱟ ᱡᱟᱦᱟᱸ ᱫᱚ ᱵᱷᱟᱨᱚᱛ ᱟᱨ ᱥᱨᱤᱞᱚᱝᱠᱟ, ᱚᱱᱟ ᱛᱟᱞᱟᱨᱮ ᱢᱮᱱᱟᱜ ᱠᱟᱫᱟ᱾ ভারতের কোন নদীটি কর্কটক্রান্তি রেখাকে দুবার অতিক্রম করেছে? নর্মদা, মাহি, চম্বল, শোন। ᱢᱟᱦᱤ ᱱᱚᱫᱤ᱾ ᱱᱚᱨᱢᱚᱫᱟ᱾ ᱵᱟᱝ᱾ ᱢᱟᱦᱤ᱾ ᱦᱳᱭ, ᱢᱟᱦᱤ ᱱᱚᱫᱤ᱾ ᱱᱚᱣᱟᱴᱟᱜ ᱦᱩᱭᱩᱜ ᱛᱟᱵᱚᱱᱟ᱾ ᱱᱚᱣᱟ ᱨᱮᱱᱟᱜ ᱫᱚৈᱨᱜᱷᱚ ᱫᱚ ᱦᱩᱭᱩᱜ ᱠᱟᱱᱟ 583 ᱠᱤᱢᱤ᱾ ᱟᱨ ᱢᱚᱫᱽᱫᱷᱚᱯᱨᱚᱫᱮᱥ, ᱨᱟᱡᱚᱥᱛᱷᱟᱱ ᱟᱨ ᱜᱩᱡᱽᱨᱟᱴ, ᱱᱚᱣᱟ ᱠᱚ ᱯᱮᱭᱟ ᱨᱟᱡᱽᱡᱚ ᱪᱮᱛᱟᱱ ᱛᱮ ᱱᱚᱣᱟ ᱫᱚ ᱯᱨᱚᱵᱟᱦᱤᱛᱚ ᱟᱠᱟᱱᱟ᱾ ᱟᱨ ᱡᱩᱫᱤ ᱟᱵᱚ ᱧᱮᱞᱟᱵᱚᱱ ᱱᱩᱭᱟᱜ ᱩᱛᱯᱚᱛᱛᱤ, ᱡᱩᱫᱤ ᱧᱮᱞᱟᱵᱚᱱ ᱡᱮ ᱢᱚᱫᱽᱫᱷᱚᱯᱨᱚᱫᱮᱥ ᱨᱮᱱᱟᱜ ᱡᱟᱦᱟᱸ ᱫᱷᱚᱨ ᱡᱮᱞᱟ ᱢᱮᱱᱟᱜᱼᱟ, ᱚᱱᱟ ᱥᱩᱨ ᱨᱮ ᱡᱟᱦᱟᱸ ᱵᱤᱱᱫᱷᱚ ᱯᱚᱨᱵᱚᱛᱢᱟᱞᱟ, ᱚᱸᱰᱮ ᱠᱷᱚᱱ ᱩᱛᱯᱚᱛᱛᱤ ᱞᱟᱵᱷ ᱠᱟᱫᱟᱭ ᱟᱨ ᱟᱨᱚᱵ ᱥᱟᱜᱚᱨ ᱨᱮ ᱪᱟᱞᱟᱣ ᱠᱟᱛᱮ ᱢᱮᱥᱟ ᱟᱠᱟᱱᱟᱭ᱾ লৌহ আকরিক রপ্তানিতে ভারতের শ্রেষ্ঠ বন্দর কোনটি? বিশাখাপত্তনম, মারমাগাঁও, পারাদ্বীপ, হলদিয়া। ᱦᱚᱞᱫᱤᱭᱟ᱾ ᱵᱟᱝ, ᱱᱚᱣᱟ ᱫᱚ ᱦᱩᱭᱩᱜ ᱛᱟᱵᱚᱱᱟ ᱢᱟᱨᱢᱟᱜᱟᱸᱣ, ᱱᱚᱣᱟᱴᱟᱜ ᱦᱩᱭᱩᱜ ᱛᱟᱵᱚᱱᱟ᱾ ᱛᱟᱨᱯᱚᱨ ᱱᱚᱰᱮ 39 ᱱᱟᱢᱵᱟᱨ ᱦᱩᱭᱩᱜ ᱠᱟᱱ ᱛᱟᱵᱚᱱᱟ ᱡᱮ ভারতের প্রথম সূর্যোদয় কোন রাজ্যে হয়? নাগাল্যান্ড, অরুণাচল প্রদেশ, অসম, মণিপুর। ᱚᱨᱩᱱᱟᱪᱚᱞ ᱯᱨᱚᱫᱮᱥ᱾ ᱦᱳᱭ, ᱚᱨᱩᱱᱟᱪᱚᱞ ᱯᱨᱚᱫᱮᱥ ᱨᱮᱱᱟᱜ ᱠᱤᱵᱤᱛᱷᱩ᱾ ᱵᱷᱟᱨᱚᱛ ᱨᱮᱱ ᱯᱩᱨᱵᱚ ᱥᱛᱷᱟᱱ᱾ ᱦᱳᱭ᱾ ᱛᱟᱨᱯᱚᱨ 40 ᱱᱚᱢᱵᱚᱨ ᱦᱩᱭᱩᱜ ᱠᱟᱱ ᱛᱟᱵᱚᱱᱟ, ভারতের বৃহত্তম কেন্দ্রশাসিত অঞ্চল কোনটি আয়তনের দিক থেকে? লাদাখ, জম্মু ও কাশ্মীর, আন্দামান ও নিকোবর, সে দিল্লি? ᱞᱟᱫᱟᱠᱷ᱾ ᱞᱟᱫᱟᱠᱷ ᱢᱮᱱᱟᱜ ᱛᱟᱵᱚᱱᱟ᱾ ᱟᱨ ᱡᱩᱫᱤ ᱟᱵᱚ ᱧᱮᱞᱟᱵᱚᱱ ᱡᱮ ᱠᱷᱩᱫᱨᱚᱛᱚᱢᱚ, ᱫᱤᱞᱞᱤ᱾ ᱞᱟᱠᱠᱷᱟᱫᱤᱯ᱾ ᱛᱟᱨᱯᱚᱨ ᱱᱚᱰᱮ 41 ᱱᱟᱢᱵᱟᱨ ᱦᱩᱭᱩᱜ ᱠᱟᱱ ᱛᱟᱵᱚᱱᱟ, ভারতের বৃহত্তম সৌর উদ্যান বা সোলার পার্ক কোথায় অবস্থিত? ভাদোলা রাজস্থান, পাভাগড় কর্ণাটক, কেরালা, সে কামিথু তামিলনাড়ু। ᱱᱚᱣᱟ ᱫᱚ ᱦᱩᱭᱩᱜ ᱛᱟᱵᱚᱱᱟ ᱵᱷᱟᱫᱳᱞᱟ ᱨᱟᱡᱚᱥᱛᱷᱟᱱ, ᱱᱚᱣᱟᱴᱟᱜ᱾ ᱛᱟᱨᱯᱚᱨᱮ 42 ᱱᱟᱢᱵᱟᱨ ᱦᱩᱭᱩᱜ ᱠᱟᱱᱟ, ভারতের ডাল গবেষণাগার কোথায় অবস্থিত? লখনৌ, কানপুর, ভোপাল, পাটনা। ᱱᱚᱣᱟ ᱫᱚ ᱢᱮᱱᱟᱜ ᱟᱠᱟᱫ ᱛᱟᱵᱚᱱᱟ ᱠᱟᱱᱯᱩᱨ ᱨᱮ᱾ ᱛᱟᱨᱯᱚᱨ 43 ᱱᱟᱢᱵᱟᱨ ᱦᱩᱭᱩᱜ ᱠᱟᱱ ᱛᱟᱵᱚᱱᱟ, কোন নদীকে বৃদ্ধ গঙ্গা বলা হয়? কৃষ্ণা, নর্মদা, গোদাবরী, কাবেরী। ᱠᱟᱵᱮᱨᱤ᱾ ᱜᱳᱫᱟᱵᱚᱨᱤ᱾ ᱱᱚᱰᱮ ᱫᱚ ᱜᱳᱫᱟᱵᱚᱨᱤ ᱦᱩᱭᱩᱜ ᱛᱟᱵᱚᱱᱟ᱾ ᱡᱩᱫᱤ ᱵᱟᱨᱭᱟ ᱜᱮ ᱛᱟᱦᱮᱱᱟᱭ, ᱩᱱᱫᱚ ᱜᱳᱫᱟᱵᱚᱨᱤ ᱜᱮ ᱠᱚᱨᱟᱣ ᱟᱵᱚᱱ᱾ ᱟᱨ ᱡᱚᱠᱷᱚᱱ ᱡᱟᱦᱟᱸᱴᱟᱜ ᱜᱮ ᱚᱯᱥᱚᱱ ᱛᱟᱦᱮᱱᱟ, ᱦᱚᱭᱛᱳ ᱜᱳᱫᱟᱵᱚᱨᱤ ᱛᱟᱦᱮᱸᱭᱮᱱᱟ ᱠᱤᱝᱵᱟ ᱜᱳᱫᱟᱵᱚᱨᱤ ᱵᱟᱝ ᱛᱟᱦᱮᱸ ᱞᱮᱱᱟ, ᱠᱟᱵᱮᱨᱤ ᱛᱟᱦᱮᱸᱭᱮᱱᱟ, ᱩᱱᱫᱚ ᱠᱟᱵᱮᱨᱤ ᱠᱚᱨᱟᱣ ᱟᱵᱚᱱ᱾ ᱜᱳᱫᱟᱵᱚᱨᱤ ᱫᱚ ᱱᱚᱰᱮ ᱡᱩᱫᱤ ᱵᱚᱱ ᱧᱮᱞᱟ ᱡᱮ ᱫᱤᱨᱜᱷᱚᱛᱚᱢᱚ ᱫᱤᱠ ᱫᱤᱭᱮ ᱜᱳᱫᱟᱵᱚᱨᱤ, ᱟᱨ ᱠᱟᱵᱮᱨᱤ ᱫᱚ ᱦᱩᱭᱩᱜ ᱠᱟᱱᱟ ᱯᱚᱵᱤᱛᱨᱚᱛᱚᱢᱚ ᱵᱟ ᱫᱷᱚᱨᱢᱤᱭᱚ ᱫᱤᱠ ᱫᱤᱭᱮ᱾ ᱱᱚᱰᱮ ᱫᱚ ᱛᱟᱦᱚᱞᱮ ᱦᱩᱭᱩᱜ ᱛᱟᱵᱚᱱᱟ ᱜᱳᱫᱟᱵᱚᱨᱤ᱾ ᱛᱟᱨᱯᱚᱨ ᱱᱚᱰᱮ 44 নম্বর, ভারতের প্রাচীনতম তৈলখনি কোনটি? বোম্বে হাই, ᱥᱮ ᱰᱤᱜᱵᱚᱭ, ᱱᱟᱦᱟᱨᱠᱟᱴᱤᱭᱟ ᱥᱮ ᱟᱝᱠᱮᱞᱮᱥᱣᱚᱨ? ᱰᱤᱜᱽᱵᱚᱭ᱾ ᱟᱥᱟᱢ ᱨᱮᱱᱟᱜ ᱰᱤᱜᱽᱵᱚᱭ᱾ ᱛᱟᱨᱯᱚᱨᱮ 45 নম্বর ᱦᱩᱭᱩᱜ ᱠᱟᱱ ᱛᱟᱵᱚᱱᱟ, পৃথিবীর বৃহত্তম বদ্বীপ সমভূমি কোথায় অবস্থিত বা কোনটি? নীলনদ বদ্বীপ, মিসিসিপি বদ্বীপ, গঙ্গা ব্রহ্মপুত্র বদ্বীপ, আমাজন বদ্বীপ। ᱜᱚᱝᱜᱟ ᱵᱨᱚᱦᱢᱚᱯᱩᱛᱨᱚ ᱵᱚᱫᱤᱯ᱾ ᱦᱳᱭ, ᱜᱚᱝᱜᱟ ᱵᱨᱚᱦ্মপুত্র বদ্বীপ। তারপরে ভারতের সর্বোচ্চ জলপ্রপাত কঞ্চিকল কোন রাজ্যে অবস্থিত? কেরালা, কর্ণাটক, তামিলনাড়ু, মধ্যপ্রদেশ। ᱠᱚᱨᱱᱟᱴᱚᱠ᱾ ᱦᱳᱭ, ᱠᱚᱨᱱᱟᱴᱚᱠ᱾ ᱛᱟᱨᱯᱚᱨ ᱱᱚᱰᱮ 47 ᱱᱟᱢᱵᱟᱨ ᱦᱩᱭᱩᱜ ᱠᱟᱱᱟ, ᱠᱚᱝᱠᱚᱱ ᱩᱯᱚᱠᱩᱞ ᱠᱳᱱ ᱥᱟᱜᱚᱨᱮᱨ তীরে অবস্থিত? বঙ্গোপসাগর, আরব সাগর, ভারত মহাসাগর ᱥᱮ লোহিত সাগর? ᱠᱚᱝᱠᱚᱱ ᱩᱯᱚᱠᱩᱞ᱾ ᱵᱟᱝ, ᱱᱚᱣᱟ ᱫᱚ ᱦᱩᱭᱩᱜ ᱛᱟᱵᱚᱱᱟ ᱟᱨᱚᱵ ᱥᱟᱜᱚᱨ, ᱟᱨᱚᱵ ᱥᱟᱜᱚᱨᱮᱨ তীরে। ᱛᱟᱨᱯᱚᱨ ᱱᱚᱰᱮ 48 ᱱᱟᱢᱵᱟᱨ ᱦᱩᱭᱩᱜ ᱠᱟᱱᱟ, উত্তর পূর্ব ভারতের প্রবেশদ্বার কাকে বলা হয়? শিলিগুড়ি, গুয়াহাটি, আগরতলা, ডিমাপুর। ᱥᱤᱞᱤᱜᱩᱲᱤ᱾ ᱥᱤᱞᱤᱜᱩᱲᱤ᱾ ᱦᱳᱭ, ᱥᱤᱞᱤᱜᱩᱲᱤ᱾ ᱛᱟᱨᱯᱚᱨ ᱱᱚᱰᱮ 49 ᱱᱚᱢᱵᱚᱨ ᱦᱩᱭᱩᱜ ᱠᱟᱱ ᱛᱟᱵᱚᱱᱟ, ᱜᱳᱞᱰᱮᱱ কোয়াড্রিল্যাটারাল বা সোনালী চতুর্ভুজ কিসের সাথে যুক্ত? রেলপথ, আকাশপথ, সড়কপথ, নৌপথ। ᱟᱠᱟᱥᱯᱚᱛᱷ᱾ ᱵᱟᱝ, ᱠᱟᱹᱴᱤᱡ ᱪᱤᱱᱛᱟᱹᱭ ᱛᱟᱵᱚᱱ᱾ ᱨᱮᱞᱯᱚᱛᱷ᱾ ᱵᱟᱝ, ᱱᱚᱣᱟ ᱫᱚ ᱦᱩᱭᱩᱜ ᱛᱟᱵᱚᱱᱟ ᱥᱚᱲᱚᱠ ᱯᱚᱛᱷ ᱥᱚᱸᱜᱮ᱾ ᱥᱳᱱᱟᱞᱤ ᱪᱚᱛᱩᱨᱵᱷᱩᱡᱽ ᱠᱟᱛᱷᱟ ᱫᱚ ᱥᱚᱲᱚᱠ ᱯᱚᱛᱷ ᱥᱚᱸᱜᱮ ᱡᱩᱠᱛᱚ, ᱡᱟᱦᱟᱸ 1999 ᱥᱟᱞ ᱨᱮ ᱩᱱ ᱥᱚᱢᱚᱭ ᱛᱟᱦᱮᱸ ᱠᱟᱱᱟᱭ ᱯᱨᱚᱫᱷᱟᱱ ᱢᱚᱱᱛᱨᱤ ᱚᱴᱚᱞ ᱵᱤᱦᱟᱨᱤ ᱵᱟᱡᱽᱯᱮᱭᱤ, ᱩᱱᱤᱭᱟᱜ ᱩᱫᱽᱫᱳᱜᱽ ᱛᱮ ᱯᱩᱱᱭᱟ ᱥᱚᱦᱚᱨ ᱡᱮᱢᱚᱱ ᱫᱤᱞᱞᱤ, ᱢᱩᱢᱵᱟᱭ, ᱪᱮᱱᱱᱟᱭ ᱟᱨ ᱠᱳᱞᱠᱟᱛᱟ, ᱚᱱᱟ ᱠᱚ ᱡᱩᱠᱛᱚ ᱞᱮᱫᱟ᱾ ᱫᱤᱞᱞᱤ, ᱢᱩᱢᱵᱟᱭ, ᱪᱮᱱᱱᱟᱭ ᱟᱨ ᱠᱳᱞᱠᱟᱛᱟ᱾ ᱱᱚᱣᱟ ᱡᱟᱦᱟᱸ ᱨᱟᱥᱛᱟ ᱫᱟᱨᱟ ᱠᱚ ᱡᱩᱠᱛᱚ ᱞᱮᱫᱟ, ᱚᱱᱟᱜᱮ ᱥᱳᱱᱟᱞᱤ ᱪᱚᱛᱩᱨᱵᱷᱩᱡᱽ ᱦᱤᱥᱟᱹᱵ ᱛᱮ ᱯᱚᱨᱤᱪᱤᱛᱚ᱾ ᱛᱟᱨᱯᱚᱨ ᱱᱚᱰᱮ 50 ᱱᱟᱢᱵᱟᱨ ᱦᱩᱭᱩᱜ ᱠᱟᱱ ᱛᱟᱵᱚᱱᱟ, ᱡᱳᱡᱤᱞᱟ ᱜᱤᱨᱤᱯᱚᱛᱷ ᱠᱳᱛᱷᱟᱭ ᱚᱵᱚᱥᱛᱷᱤᱛᱚ? ᱦᱤᱢᱟᱪᱚᱞ ᱯᱨᱚᱫᱮᱥ, ᱞᱟᱫᱟᱠᱷ, ᱥᱤᱠᱤᱢ, ᱩᱛᱛᱚᱨᱟᱠᱷᱚᱸᱰ᱾ ᱞᱟᱫᱟᱠᱷ᱾ ᱦᱳᱭ᱾ ᱛᱟᱨᱯᱚᱨ 51 ᱱᱟᱢᱵᱟᱨ ᱦᱩᱭᱩᱜ ᱠᱟᱱ ᱛᱟᱵᱚᱱᱟ, ᱵᱷᱟᱨᱚᱛᱮᱨ ᱠᱳᱱ ᱩᱯᱚᱠᱩᱞᱮ ᱠᱚᱭᱟᱞ ᱵᱟ ᱵᱮᱠওয়াটার দেখা যায়? ᱠᱚᱝᱠᱚᱱ ᱩᱯᱚᱠᱩᱞ, ᱢᱟᱞᱟᱵᱟᱨ ᱩᱯᱚᱠᱩᱞ, ᱠᱚᱨᱚᱢᱚᱱᱰᱚᱞ ᱩᱯᱚᱠᱩᱞ, ᱩᱛᱠᱚᱞ ᱩᱯᱚᱠᱩᱞ᱾ ᱱᱚᱣᱟ ᱫᱚ ᱦᱩᱭᱩᱜ ᱛᱟᱵᱚᱱᱟ ᱢᱟᱞᱟᱵᱟᱨ ᱩᱯᱚᱠᱩᱞ, ᱡᱟᱦᱟᱸ ᱫᱚ ᱠᱮᱨᱟᱞᱟ ᱨᱮ ᱢᱮᱱᱟᱜᱼᱟ᱾ ᱱᱚᱰᱮ ᱛᱟᱦᱚᱞᱮ 50 ᱱᱟᱢᱵᱟᱨ, ᱱᱚᱣᱟ ᱫᱚ ᱞᱟᱫᱟᱠᱷ ᱦᱩᱭᱮᱱ ᱛᱟᱵᱚᱱᱟ, ᱟᱨ ᱱᱚᱰᱮ ᱫᱚ ᱦᱩᱭᱮᱱ ᱛᱟᱵᱚᱱᱟ ᱢᱟᱞᱟᱵᱟᱨ ᱩᱯᱚᱠᱩᱞ᱾ ᱛᱟᱨᱯᱚᱨᱮ 52 ᱱᱟᱢᱵᱟᱨ ᱦᱩᱭᱩᱜ ᱠᱟᱱ ᱛᱟᱵᱚᱱᱟ, সুন্দরবনকে কত সালে ওয়ার্ল্ড হেরিটেজ সাইট ঘোষণা করা হয়? 1987, 1972 ᱥᱮ 1987᱾ ᱦᱳᱭ, 1987 ᱥᱟᱞ ᱨᱮ᱾ ᱛᱟᱨᱯᱚᱨᱮ 53 ᱱᱟᱢᱵᱟᱨ ᱦᱩᱭᱩᱜ ᱠᱟᱱ ᱛᱟᱵᱚᱱᱟ, ভারতের কোন রাজ্যে তটরেখা নেই? ᱜᱩᱡᱽᱨᱟᱴ, ᱩᱲᱤᱥᱥᱟ, ᱛᱮᱞᱮᱝᱜᱟᱱᱟ, ᱢᱚᱦᱟᱨᱟᱥᱴᱨᱚ᱾ ᱛᱮᱞᱮᱝᱜᱟᱱᱟ᱾ ᱦᱳᱭ, ᱛᱮᱞᱮᱝᱜᱟᱱᱟ᱾ ᱛᱟᱨᱯᱚᱨᱮ 54 ᱱᱟᱢᱵᱟᱨ ᱦᱩᱭᱩᱜ ᱠᱟᱱ ᱛᱟᱵᱚᱱᱟ, ভারতের মশলার বাগান কোন রাজ্যকে বলা হয়? ᱠᱚᱨᱱᱟᱴᱚᱠ, ᱠᱮᱨᱟᱞᱟ, ᱚᱥᱚᱢ, ᱚᱱᱫᱷᱨᱚᱯᱨᱚᱫᱮᱥ᱾ ᱠᱮᱨᱟᱞᱟ᱾ ᱦᱳᱭ, ᱠᱮᱨᱟᱞᱟ᱾ ᱛᱟᱨᱯᱚᱨᱮ ᱱᱚᱰᱮ 55 ᱱᱟᱢᱵᱟᱨ ᱠᱚᱥᱪᱮᱱ ᱦᱩᱭᱩᱜ ᱠᱟᱱᱟ, লুনি নদী কোথায় পতিত হয়েছে? ᱟᱨᱚᱵ ᱥᱟᱜᱚᱨ, ᱠᱚᱪᱪᱷᱮᱨ রন, ᱠᱷᱟম্বাত উপসাগর, সম্বর হ্রদ। ᱠᱷᱟᱢᱵᱟᱛ ᱩᱯᱚᱥᱟᱜᱚᱨ᱾ ᱠᱚᱪᱪᱷᱮᱨ ᱨᱚᱱ ᱨᱮ ᱪᱟᱞᱟᱣ ᱠᱟᱛᱮ ᱧᱩᱨᱩ ᱟᱠᱟᱱᱟ ᱛᱚ᱾ ᱱᱚᱣᱟ ᱫᱚ ᱠᱚᱪᱪᱷᱮᱨ ᱨᱚᱱ ᱦᱩᱭᱩᱜ ᱛᱟᱵᱚᱱᱟ᱾ ᱟᱱᱟ ᱥᱟᱜᱚᱨ ᱦᱨᱚᱫ ᱚᱸᱰᱮ ᱠᱷᱚᱱ ᱩᱛᱯᱚᱱᱱᱚᱜ ᱠᱟᱱᱟ, ᱫᱤᱭᱮ ᱢᱚᱨᱩᱵᱷᱩᱢᱤ ᱢᱟᱫᱽᱫᱷᱚᱢ ᱛᱮᱜᱮ ᱯᱨᱚᱵᱟᱦᱤᱛᱚ ᱠᱟᱛᱮ ᱠᱚᱪᱪᱷᱮᱨ ᱨᱚᱱ ᱨᱮ, ᱜᱩᱡᱽᱨᱟᱴ ᱨᱮᱱᱟᱜ ᱡᱟᱦᱟᱸ ᱠᱚᱪᱪᱷᱮᱨ ᱨᱚᱱ, ᱚᱸᱰᱮ ᱪᱟᱞᱟᱣ ᱠᱟᱛᱮ ᱢᱮᱥᱟᱜ ᱠᱟᱱᱟ᱾ ᱛᱟᱨᱯᱚᱨᱮ ᱱᱚᱰᱮ 56 ᱱᱟᱢᱵᱟᱨ ᱦᱩᱭᱩᱜ ᱠᱟᱱ ᱛᱟᱵᱚᱱᱟ, ডুরান্ড লাইন কোন দুটি দেশের মধ্যে অবস্থিত? ᱵᱷᱟᱨᱚᱛ ও ᱯᱟᱠᱤᱥᱛᱟᱱ, ᱯᱟᱠᱤᱥᱛᱟᱱ ও ᱟᱯᱷᱜᱟᱱᱤᱥᱛᱟᱱ, ᱵᱷᱟᱨᱚᱛ ও ᱪᱤᱱ, ᱵᱷᱟᱨᱚᱛ ও ᱟᱯᱷᱜᱟᱱᱤᱥᱛᱟᱱ᱾ ᱵᱷᱟᱨᱚᱛ ᱯᱟᱠᱤᱥᱛᱟᱱ᱾ ᱯᱟᱠᱤᱥᱛᱟᱱ ᱟᱨ ᱟᱯᱷᱜᱟᱱᱤᱥᱛᱟᱱ᱾ ᱦᱳᱭ, ᱯᱟᱠᱤᱥᱛᱟᱱ ᱟᱨ ᱟᱯᱷᱜᱟᱱᱤᱥᱛᱟᱱ᱾ ᱡᱚᱠᱷᱚᱱ ᱯᱟᱠᱤᱥᱛᱟᱱ ᱟᱨ ᱟᱯᱷᱜᱟᱱᱤᱥᱛᱟᱱ ᱚᱯᱥᱚᱱ ᱨᱮ ᱵᱟᱝ ᱛᱟᱦᱮᱱ ᱛᱟᱵᱚᱱᱟ, ᱩᱱᱫᱚ ᱟᱵᱚ ᱵᱷᱟᱨᱚᱛ ᱟᱨ ᱟᱯᱷᱜᱟᱱᱤᱥᱛᱟᱱ ᱠᱚᱨᱟᱣ ᱫᱟᱲᱮᱭᱟᱜᱼᱟ ᱵᱚᱱ, ᱠᱤᱱᱛᱩ ᱱᱚᱰᱮ ᱫᱚ ᱡᱮᱦᱮᱛᱩ ᱮᱢ ᱠᱟᱫᱟ ᱠᱚ, ᱯᱟᱠᱤᱥᱛᱟᱱ ᱟᱨ ᱟᱯᱷᱜᱟᱱᱤᱥᱛᱟᱱ ᱜᱮ ᱦᱩᱭᱩᱜ ᱛᱟᱵᱚᱱᱟ᱾ ᱟᱨ ᱵᱷᱟᱨᱚᱛ ᱟᱨ ᱪᱤᱱ ᱥᱚᱸᱜᱮ ᱫᱚ ᱡᱟᱦᱟᱸ, ᱚᱱᱟ ᱫᱚ ᱪᱮᱫ ᱞᱟᱭᱤᱱ? ᱢᱮᱠᱢᱳᱦᱚᱱ ᱞᱟᱭᱤᱱ᱾ ᱦᱳᱭ, ᱱᱚᱣᱟ ᱫᱚ ᱢᱮᱠᱢᱳᱦᱚᱱ ᱞᱟᱭᱤᱱ᱾ ᱢᱮᱠᱢᱳᱦᱚᱱ ᱞᱟᱭᱤᱱ᱾ ᱡᱟᱦᱟᱸ ᱫᱚ ᱥᱤᱢᱞᱟ ᱪᱩᱠᱛᱤ ᱥᱚᱢᱚᱭ ᱦᱩᱭ ᱞᱮᱱᱟ᱾ ᱟᱨ ᱵᱷᱟᱨᱚᱛ ᱯᱟᱠᱤᱥᱛᱷᱟᱱ? ᱦᱳᱭ, ᱱᱚᱣᱟ ᱫᱚ ᱨᱮᱰᱠᱞᱤᱯ ᱞᱟᱹᱲᱦᱟᱹᱭ᱾ ᱨᱮᱰᱠᱞᱤᱯ᱾ ᱛᱟᱨᱯᱚᱨᱮ 57 ᱱᱚᱢᱵᱚᱨ ᱦᱩᱭᱩᱜ ᱠᱟᱱ ᱛᱟᱵᱚᱱᱟ, ᱜᱟᱨᱳ, ᱠᱷᱟᱥᱤ ও জয়ন্তিয়া পাহাড় কোন রাজ্যে অবস্থিত? অরুণাচল প্রদেশ, মেঘালয়, অসম, নাগাল্যান্ড। ᱢᱮᱜᱷᱟᱞᱚᱭ᱾ ᱦᱳᱭ, ᱢᱮᱜᱷᱟᱞᱚᱭ᱾ ভারতের কোন রাজ্যে মাজুলি দ্বীপ অবস্থিত? উড়িষ্যা, অসম, পশ্চিমবঙ্গ, মণিপুর। ᱢᱚᱱᱤᱯᱩᱨ᱾ ᱚᱥᱚᱢ, ᱟᱥᱟᱢ ᱨᱮ᱾ ᱚᱥᱚᱢ᱾ ᱦᱳᱭ, ᱚᱥᱚᱢ ᱵᱟ ᱟᱥᱟᱢ ᱨᱮ, ᱡᱟᱦᱟᱸ ᱵᱨᱚᱦᱢᱚᱯᱩᱛᱨᱚ ᱱᱚᱭ ᱨᱮ ᱢᱮᱱᱟᱜᱼᱟ ᱢᱟᱡᱩᱞᱤ ᱫᱤᱯ, ᱵᱤᱥᱥᱚ ᱨᱮᱱᱟᱜ ᱵᱨᱤᱦᱚᱛᱛᱚᱢᱚ ᱱᱚᱫᱤ ᱫᱤᱯ ᱱᱚᱣᱟ ᱜᱮ᱾ ᱛᱟᱨᱯᱚᱨᱮ 59 ᱱᱚᱢᱵᱚᱨ ᱠᱚᱥᱪᱮᱱ ᱦᱩᱭᱩᱜ ᱠᱟᱱᱟ, ভারতের কোন অঞ্চলকে রাইস বোল অফ ইন্ডিয়া বলা হয়? গঙ্গা ব্রহ্মপুত্র বদ্বীপ, সে কৃষ্ণা গোদাবরী বদ্বীপ অঞ্চল, সে পাঞ্জাব হরিয়ানা সমভূমি, সে কেরালা উপকূল। ᱜᱚᱝᱜᱟ ᱵᱨᱚᱦᱢᱚᱯᱩᱛᱨᱚ᱾ ᱱᱚᱣᱟ ᱫᱚ ᱠᱨᱤᱥᱱᱟ ᱜᱳᱫᱟᱵᱚᱨᱤ, ᱱᱚᱣᱟ ᱵᱚᱫᱤᱯ ᱚᱧᱪᱚᱞ, ᱱᱚᱣᱟ ᱠᱚ ᱢᱮᱛᱟᱜ ᱠᱟᱱᱟ ᱡᱮ ᱨᱟᱭᱤᱥ ᱵᱳᱞ ᱚᱯᱷ ᱤᱱᱰᱤᱭᱟ᱾ ᱛᱟᱨᱯᱚᱨᱮ 60 ᱱᱟᱢᱵᱟᱨ, ᱛᱮᱦᱮᱧᱟᱜ ᱱᱚᱣᱟ ᱜᱮ ᱢᱩᱪᱟᱹᱫ ᱠᱚᱥᱪᱮᱱ᱾ কোন রাজ্যকে ভারতের কোহিনূর বলা হয়? কেরালা, অন্ধ্রপ্রদেশ, মধ্যপ্রদেশ, রাজস্থান। ᱱᱚᱣᱟ ᱫᱚ ᱦᱩᱭᱩᱜ ᱛᱟᱵᱚᱱᱟ ᱚᱱᱫᱷᱨᱚᱯᱨᱚᱫᱮᱥ᱾ ᱟᱨ ᱱᱚᱣᱟ ᱠᱳᱦᱤᱱᱩᱨ ᱫᱚ ᱢᱤᱫᱴᱮᱱ ᱦᱤᱨᱟ ᱨᱮᱱᱟᱜ ᱧᱩᱛᱩᱢ ᱠᱟᱱᱟ, ᱡᱟᱦᱟᱸ ᱫᱚ ᱱᱚᱣᱟ ᱚᱱᱫᱷᱨᱚᱯᱨᱚᱫᱮᱥ ᱨᱮᱜᱮ, ᱚᱱᱫᱷᱨᱚᱯᱨᱚᱫᱮᱥ ᱨᱮᱱᱟᱜ ᱡᱟᱦᱟᱸ ᱜᱩᱱᱴᱩᱨ ᱡᱮᱞᱟ, ᱜᱩᱱᱴᱩᱨ ᱡᱮᱞᱟ ᱨᱮᱱᱟᱜ ᱠᱳᱞᱞᱚᱨ ᱠᱷᱚᱱᱤ ᱨᱮ, ᱠᱳᱞᱞᱩᱨ ᱵᱚᱞᱮ ᱡᱟᱦᱟᱸ ᱠᱷᱚᱱᱤ ᱢᱮᱱᱟᱜᱼᱟ, ᱚᱸᱰᱮ ᱠᱷᱚᱱ ᱜᱮ ᱱᱚᱣᱟ ᱡᱟᱦᱟᱸ ᱦᱤᱨᱟ ᱠᱷᱚᱱᱤ, ᱚᱸᱰᱮ ᱠᱷᱚᱱ ᱜᱮ ᱱᱚᱣᱟ, ᱚᱱᱟ ᱡᱟᱦᱟᱸ ᱦᱤᱨᱟ ᱠᱚ ᱧᱟᱢ ᱞᱮᱫᱟ, ᱚᱱᱟᱜᱮ ᱠᱳᱦᱤᱱᱩᱨ ᱧᱩᱛᱩᱢ ᱛᱮ ᱯᱚᱨᱤᱪᱤᱛᱚ᱾ ᱚᱱᱟ ᱡᱚᱱᱱᱮ ᱱᱚᱣᱟ ᱚᱱᱫᱷᱨᱚᱯᱨᱚᱫᱮᱥ ᱨᱟᱡᱽᱡᱚ ᱫᱚᱠᱚ ᱢᱮᱛᱟᱜ ᱠᱟᱱᱟ ᱵᱷᱟᱨᱚᱛᱮᱨ ᱠᱳᱦᱤᱱᱩᱨ᱾ ᱪᱚᱞᱚ ᱛᱟᱦᱚᱞᱮ ᱛᱮᱦᱮᱧᱟᱜ ᱠᱞᱟᱥ ᱫᱚ ᱱᱚᱰᱮ ᱜᱮ ᱢᱩᱪᱟᱹᱫᱟᱵᱚᱱ᱾